ᱥᱟᱱᱟᱢ ᱠᱚ ᱦᱩᱞ ᱡᱚᱦᱟᱨ᱾ ᱵᱟᱰᱟᱭ ᱜᱮᱭᱟᱵᱚᱱ, ᱥᱟᱱᱛᱟᱞ ᱦᱩᱞ ᱫᱚ ᱮᱥᱤᱭᱟ ᱨᱮ ᱥᱟᱱᱟᱢ ᱠᱷᱚᱡ ᱢᱟᱨᱟᱝ ᱦᱩᱞ ᱥᱮ ᱵᱤᱫᱽᱫᱨᱳᱦᱚ ᱛᱟᱦᱮᱸ ᱠᱟᱱᱟ, ᱡᱟᱦᱟᱸ ᱫᱚ ᱥᱟᱫᱷᱟᱨᱚᱱ ᱦᱚᱲ ᱦᱚᱛᱮᱛᱮ ᱮᱛᱚᱦᱚᱵ ᱞᱮᱱ᱾ ᱱᱚᱣᱟ ᱦᱩᱞ ᱨᱮ 10,000 ᱠᱷᱚᱱ ᱰᱷᱮᱨ ᱦᱚᱲ ᱠᱚ ᱥᱮᱞᱮᱫ ᱞᱮᱱᱟ᱾ ᱱᱚᱣᱟ ᱦᱩᱞ ᱫᱚ ᱤᱝᱨᱮᱡᱽ ᱥᱚᱨᱠᱟᱨ ᱵᱤᱨᱩᱫᱽ ᱨᱮ ᱦᱩᱭ ᱞᱮᱱᱟ᱾ ᱢᱮᱱᱠᱷᱟᱱ ᱡᱩᱫᱤ ᱥᱟᱯᱷᱟ ᱛᱮᱵᱚᱱ ᱢᱮᱱ ᱠᱮᱭᱟ, ᱰᱟᱭᱨᱮᱠᱴ ᱫᱚ ᱯᱟᱥᱮᱡ ᱤᱝᱨᱮᱡᱽ ᱥᱚᱨᱠᱟᱨ ᱵᱤᱨᱩᱫᱽ ᱨᱮᱫᱚ ᱦᱩᱞ ᱫᱚ ᱵᱟᱝ ᱛᱟᱦᱮᱸ ᱠᱟᱱᱟ᱾ ᱟᱥᱚᱠᱟᱭᱛᱮ ᱩᱱ ᱚᱠᱛᱮ ᱨᱮ ᱢᱟᱦᱟᱡᱚᱱ ᱠᱚ, ᱥᱮᱵᱚᱱ ᱢᱮᱱ ᱠᱮᱭᱟ ᱡᱚᱢᱤᱫᱟᱨ ᱠᱚ, ᱯᱩᱞᱤᱥ, ᱫᱟᱨᱚᱜᱟ ᱥᱮ ᱞᱳᱠᱟᱞ ᱚᱠᱟ ᱮᱰᱢᱤᱱᱤᱥᱴᱨᱮᱥᱚᱱ, ᱚᱱᱟ ᱵᱤᱨᱩᱫᱽ ᱨᱮᱜᱮ ᱱᱚᱣᱟ ᱦᱩᱞ ᱫᱚ ᱦᱩᱭ ᱞᱮᱱᱟ ᱛᱟᱦᱮᱸ ᱠᱟᱱᱟ᱾ ᱢᱮᱱᱠᱷᱟᱱ ᱱᱚᱣᱟ ᱵᱟᱵᱚᱛ ᱤᱧ ᱫᱚ ᱟᱹᱰᱤ ᱰᱷᱮᱨ ᱫᱚ ᱵᱟᱹᱧ ᱞᱟᱹᱭᱟ᱾ ᱮᱱᱛᱮ ᱛᱮᱦᱮᱧ ᱟᱵᱚ ᱛᱟᱞᱟᱨᱮ ᱟᱹᱰᱤ ᱜᱟᱹᱠᱷᱩᱲ ᱜᱟᱹᱠᱷᱩᱲ ᱯᱮᱲᱟ ᱠᱚ ᱥᱮᱴᱮᱨ ᱟᱠᱟᱱ ᱛᱟᱵᱚᱱᱟ᱾ ᱩᱱᱠᱩ ᱜᱮ ᱟᱵᱚ ᱫᱚ ᱦᱩᱞ ᱵᱟᱵᱚᱛ ᱟᱹᱰᱤ ᱩᱥᱟᱨ ᱛᱮ, ᱟᱹᱰᱤ ᱯᱷᱟᱭᱞᱟᱣ ᱛᱮᱠᱚ ᱞᱟᱹᱭ ᱥᱟᱰᱮ ᱟᱵᱚᱱᱟ᱾ ᱟᱵᱚ ᱫᱤᱥᱚᱢ ᱨᱮ ᱟᱵᱚ ᱦᱚᱲ ᱦᱚᱯᱚᱱ ᱠᱚ ᱟᱥᱚᱠᱟᱭᱛᱮ 30 ᱡᱩᱱ ᱦᱤᱞᱳᱜ ᱜᱮ ᱦᱩᱞ ᱢᱟᱦᱟ ᱵᱚᱱ ᱢᱟᱱᱟᱣ ᱟᱹᱜᱩᱭᱮᱫ ᱠᱟᱱᱟ᱾ ᱮᱱᱛᱮ 30 ᱡᱩᱱ ᱦᱤᱞᱳᱜ ᱜᱮ ᱡᱚᱛᱚ ᱠᱚᱛᱮ ᱫᱩᱲᱩᱵ ᱠᱟᱛᱮ ᱦᱩᱞ ᱦᱩᱭᱩᱜᱼᱟ ᱢᱮᱱᱛᱮ ᱠᱚ ᱜᱚᱴᱟ ᱩᱨᱤᱡ ᱞᱮᱫᱟ᱾ ᱢᱮᱱᱠᱷᱟᱱ ᱱᱟᱦᱟᱜ ᱫᱚ ᱧᱮᱞᱚᱜ ᱠᱟᱱᱟ, ᱟᱫᱚᱢ ᱟᱫᱚᱢ ᱡᱟᱭᱜᱟ ᱨᱮ 7 ᱡᱩᱞᱟᱭ ᱦᱩᱞ ᱢᱟᱦᱟ ᱠᱚ ᱢᱟᱱᱟᱣᱮᱫ ᱠᱟᱱᱟ᱾ ᱪᱮᱫᱟᱜ ᱮᱱᱛᱮ ᱤᱛᱤᱦᱟᱥ ᱵᱚᱱ ᱯᱟᱸᱡᱟ ᱞᱮᱠᱷᱟᱡ ᱥᱮ ᱤᱛᱤᱦᱟᱥ ᱵᱚᱱ ᱯᱟᱲᱦᱟᱣ ᱞᱮᱠᱷᱟᱡ, ᱚᱸᱰᱮ ᱵᱚᱱ ᱧᱮᱞ ᱫᱟᱲᱮᱭᱟᱜ ᱠᱟᱱᱟ, 7 ᱡᱩᱞᱟᱭ ᱦᱤᱞᱳᱜ ᱜᱮ ᱯᱟᱹᱦᱤᱞ ᱫᱚ ᱞᱟᱹᱲᱦᱟᱹᱭ ᱠᱚ ᱮᱦᱚᱵ ᱞᱮᱫᱟ᱾ ᱟᱫᱚ 30 ᱡᱩᱱ ᱥᱮ 7 ᱡᱩᱞᱟᱭ ᱚᱠᱟᱴᱟᱜ ᱜᱮ ᱵᱟᱝ, ᱟᱵᱚ ᱟᱭ ᱚᱯᱷ ᱥᱟᱱᱛᱟᱞᱤ ᱮᱰᱩᱠᱮᱥᱚᱱ ᱫᱚ ᱛᱤᱦᱤᱧ, ᱢᱮᱛᱟᱜ ᱢᱮ, 3 ᱡᱩᱞᱟᱭ 2021 ᱦᱩᱞ ᱢᱟᱦᱟ ᱜᱩᱜᱩᱞ ᱢᱤᱴ ᱯᱞᱟᱴᱯᱷᱚᱨᱢ ᱨᱮ ᱚᱱᱞᱟᱭᱤᱱ ᱛᱮᱵᱚᱱ ᱢᱟᱱᱟᱣᱮᱫ ᱠᱟᱱᱟ᱾ ᱮᱱᱛᱮ ᱟᱵᱚ ᱫᱚ ᱡᱟᱣ ᱥᱚᱱᱤᱵᱟᱨ ᱜᱮ ᱠᱞᱟᱥ ᱦᱩᱭᱩᱜ ᱠᱟᱱ ᱛᱟᱵᱚᱱᱟ, ᱟᱨ ᱱᱚᱣᱟ ᱠᱤᱱ ᱛᱟᱞᱟ, ᱢᱮᱛᱟᱜ ᱢᱮ, 30 ᱡᱩᱱ ᱟᱨ 7 ᱡᱩᱞᱟᱭ ᱛᱟᱞᱟᱨᱮ ᱚᱠᱟ ᱥᱚᱱᱤᱵᱟᱨ ᱯᱟᱲᱟᱣ ᱟᱠᱟᱱ, ᱚᱱᱟ ᱫᱚ ᱛᱤᱦᱤᱧ, ᱢᱮᱛᱟᱜ ᱢᱮ, 3 ᱡᱩᱞᱟᱭ᱾ ᱚᱱᱟᱛᱮ ᱟᱭ ᱚᱯᱷ ᱥᱟᱱᱛᱟᱞᱤ ᱮᱰᱩᱠᱮᱥᱚᱱ ᱨᱮᱱ ᱮᱠᱡᱤᱠᱤᱭᱩᱴᱤᱵᱷ ᱵᱚᱰᱤ ᱠᱚ ᱜᱚᱴᱟ ᱠᱮᱫᱟ ᱡᱮ ᱟᱵᱚ ᱫᱚ ᱚᱱᱞᱟᱭᱤᱱ ᱛᱮ ᱦᱩᱞ ᱢᱟᱦᱟ ᱵᱚᱱ ᱢᱟᱱᱟᱣᱟ᱾ ᱛᱤᱦᱤᱧ ᱢᱮᱛᱟᱜ ᱢᱮ 3 ᱡᱩᱞᱟᱭ 2021 ᱜᱮ᱾ ᱟᱯᱮ ᱥᱟᱱᱟᱢ ᱠᱚ ᱚᱠᱚᱭ ᱠᱚ ᱜᱩᱜᱩᱞ ᱢᱤᱴ ᱨᱮᱯᱮ ᱥᱮᱴᱮᱨ ᱟᱠᱟᱱ, ᱥᱟᱱᱟᱢ ᱠᱚ ᱟᱭᱢᱟ ᱟᱭᱢᱟ ᱥᱟᱨᱦᱟᱣᱤᱧ ᱪᱟᱞ ᱟᱯᱮ ᱠᱟᱱᱟ᱾ ᱟᱥᱚᱠᱟᱭᱛᱮ ᱱᱮᱣᱛᱟ ᱯᱮᱲᱟ ᱠᱚ, ᱮᱠᱡᱤᱠᱤᱭᱩᱴᱤᱵᱷ ᱵᱚᱰᱤ ᱨᱮᱱ ᱥᱟᱱᱟᱢ ᱨᱟᱹᱥᱤᱭᱟᱹ ᱠᱚ, ᱟᱭ ᱚᱯᱷ ᱥᱟᱱᱛᱟᱞᱤ ᱮᱰᱩᱠᱮᱥᱚᱱ ᱨᱮᱱ ᱥᱟᱱᱟᱢ ᱯᱟᱹᱴᱷᱩᱣᱟᱹ ᱠᱚ ᱟᱨ ᱮᱴᱟᱜ ᱥᱟᱱᱟᱢ ᱯᱮᱲᱟ ᱠᱚ, ᱚᱠᱚᱭ ᱫᱚ ᱛᱤᱦᱤᱧ ᱟᱭ ᱚᱯᱷ ᱥᱟᱱᱛᱟᱞᱤ ᱮᱰᱩᱠᱮᱥᱚᱱ ᱦᱚᱛᱮᱛᱮ ᱥᱟᱯᱲᱟᱣ ᱟᱠᱟᱱ ᱱᱚᱣᱟ ᱯᱨᱳᱜᱨᱟᱢ ᱨᱮᱯᱮ ᱥᱮᱴᱮᱨ ᱟᱠᱟᱱ᱾ ᱯᱟᱹᱦᱤᱞ ᱦᱟᱹᱴᱤᱧ, ᱢᱟᱱ ᱢᱟᱱᱚᱛ᱾ ᱟᱵᱚ ᱦᱚᱲ ᱦᱚᱯᱚᱱ ᱫᱚ ᱢᱟᱱ ᱢᱟᱱᱚᱛ ᱫᱚ ᱟᱵᱚᱣᱟᱜ ᱚᱱᱛᱚᱨ ᱨᱮ ᱢᱮᱱᱟᱜ ᱛᱟᱵᱚᱱᱟ᱾ ᱟᱫᱚ ᱦᱩᱞ ᱨᱮᱱ ᱵᱤᱨ ᱵᱟᱱᱴᱟ ᱠᱚ ᱢᱟᱱ ᱢᱟᱱᱚᱛ ᱠᱟᱛᱮ ᱜᱮ ᱛᱤᱦᱤᱧᱟᱜ ᱚᱠᱟ ᱯᱨᱳᱜᱨᱟᱢ ᱢᱮᱱᱟᱜ ᱛᱟᱵᱚᱱ, ᱚᱱᱟ ᱫᱚᱵᱚᱱ ᱮᱦᱚᱵᱟ᱾ ᱫᱮᱞᱟ ᱛᱚᱵᱮ ᱡᱚᱛᱚ ᱦᱚᱲ ᱟᱭ ᱚᱯᱷ ᱥᱟᱱᱛᱟᱞᱤ ᱮᱰᱩᱠᱮᱥᱚᱱ ᱨᱮᱭᱟᱜ ᱵᱚᱦᱚᱜ ᱚᱯᱷᱤᱥ, ᱡᱟᱦᱟᱸ ᱫᱚ ᱵᱮᱱᱰᱮᱞ ᱨᱮ ᱢᱮᱱᱟᱜ ᱟᱠᱟᱫ, ᱚᱸᱰᱮ ᱵᱚᱱ ᱪᱟᱞᱟᱜᱼᱟ᱾ ᱢᱚᱱᱮ ᱢᱚᱱᱮᱛᱮ, ᱦᱚᱲᱢᱚ ᱥᱮᱫ ᱛᱮᱫᱚ ᱵᱟᱝ, ᱢᱚᱱᱮ ᱢᱚᱱᱮ ᱛᱮᱵᱚᱱ ᱪᱟᱞᱟᱜᱼᱟ᱾ ᱟᱨ ᱟᱭ ᱚᱯᱷ ᱥᱟᱱᱛᱟᱞᱤ ᱮᱰᱩᱠᱮᱥᱚᱱ ᱨᱮᱭᱟᱜ ᱵᱚᱦᱚᱜ ᱚᱯᱷᱤᱥ ᱨᱮ ᱚᱠᱟ ᱢᱟᱱ ᱢᱟᱱᱚᱛ ᱦᱩᱭᱩᱜ ᱠᱟᱱ, ᱚᱱᱟ ᱠᱚᱵᱚᱱ ᱧᱮᱞᱟ᱾ ᱱᱤᱛᱚᱜ ᱵᱚᱱ ᱧᱮᱞᱮ ᱠᱟᱱᱟ ᱟᱭ ᱚᱯᱷ ᱥᱟᱱᱛᱟᱞᱤ ᱮᱰᱩᱠᱮᱥᱚᱱ ᱨᱮᱭᱟᱜ ᱵᱚᱦᱚᱜ ᱚᱯᱷᱤᱥ ᱨᱮ ᱟᱵᱚᱨᱮᱱ ᱦᱩᱞ ᱨᱮᱱ ᱵᱤᱨ ᱵᱟᱱᱴᱟ ᱠᱚ ᱞᱚᱴᱟ ᱫᱟᱜ ᱪᱟᱞ ᱟᱛᱮ ᱟᱨ ᱰᱚᱵᱚᱜ ᱟᱛᱮ ᱢᱟᱱ ᱢᱟᱱᱚᱛ ᱦᱩᱭᱱᱟ᱾ ᱱᱚᱣᱟ ᱢᱟᱱ ᱢᱟᱱᱚᱛ ᱫᱚ ᱟᱭ ᱚᱯᱷ ᱥᱟᱱᱛᱟᱞᱤ ᱮᱰᱩᱠᱮᱥᱚᱱ ᱨᱮᱱ ᱨᱟᱹᱥᱤᱭᱟᱹ ᱥᱟᱱᱛᱳᱥᱤᱱᱤ ᱠᱤᱥᱠᱩ ᱦᱚᱛᱮᱛᱮ ᱦᱩᱭᱱᱟ᱾ ᱱᱚᱜᱼᱚᱭ ᱵᱚᱱ ᱧᱮᱞᱮᱫ ᱠᱟᱱ, ᱱᱤᱛᱚᱜ ᱫᱚ ᱟᱭ ᱚᱯᱷ ᱥᱟᱱᱛᱟᱞᱤ ᱮᱰᱩᱠᱮᱥᱚᱱ ᱨᱮᱱ ᱯᱨᱮᱥᱤᱰᱮᱱᱴ ᱢᱟᱱᱚᱛᱟᱱ ᱡᱚᱱ ᱢᱟᱨᱰᱤ ᱥᱤᱫᱩᱣᱟᱜ ᱯᱷᱳᱴᱳ ᱨᱮ ᱵᱟᱦᱟ ᱦᱚᱨᱚᱜ ᱠᱟᱛᱮ ᱮ ᱢᱟᱱᱚᱛ ᱠᱮᱫᱮᱭᱟ᱾ ᱱᱤᱛᱚᱜ ᱵᱚᱱ ᱧᱮᱞᱮᱫ ᱠᱟᱱᱟ, ᱢᱟᱱᱚᱛᱤᱭᱟᱹ ᱥᱚᱱᱛᱳᱥᱤᱱᱤ ᱠᱤᱥᱠᱩ ᱫᱚ ᱠᱟᱹᱱᱩᱣᱟᱜ ᱯᱷᱳᱴᱳ ᱨᱮ ᱢᱟᱞᱟ ᱦᱚᱨᱚᱜ ᱠᱟᱛᱮ ᱮ ᱢᱟᱱᱚᱛ ᱠᱮᱫᱮᱭᱟ ᱟᱨ ᱵᱟᱱᱟ ᱦᱚᱲ ᱰᱚᱵᱚᱜ ᱠᱟᱛᱮ ᱟᱵᱚᱣᱟᱜ ᱥᱟᱱᱛᱟᱲ ᱥᱚᱢᱟᱡᱽ ᱨᱮᱭᱟᱜ ᱫᱚᱥᱛᱩᱨ, ᱚᱱᱟ ᱨᱟᱹᱠᱷᱤ ᱡᱚᱜᱟᱣ ᱨᱮᱭᱟᱜ ᱢᱤᱫᱴᱮᱡ ᱪᱤᱛᱟᱹᱨ ᱜᱮᱵᱚᱱ ᱧᱮᱞ ᱠᱮᱫᱟ᱾ ᱛᱚᱵᱮ ᱯᱟᱹᱦᱤᱞ ᱦᱟᱹᱴᱤᱧ ᱫᱚ ᱱᱚᱰᱮ ᱜᱮ ᱢᱩᱪᱟᱹᱫᱚᱜ ᱠᱟᱱᱟ᱾ ᱤᱧᱟᱹᱜ ᱯᱟᱹᱛᱭᱟᱹᱣ ᱢᱮᱱᱟᱜᱼᱟ, ᱟᱯᱮ ᱥᱟᱱᱟᱢ ᱠᱚ ᱟᱯᱟᱱ ᱟᱹᱯᱤᱱ ᱡᱟᱭᱜᱟ ᱨᱮ ᱛᱟᱦᱮᱸ ᱠᱟᱛᱮ ᱱᱚᱣᱟ ᱢᱟᱱ ᱢᱟᱱᱚᱛ ᱠᱟᱹᱢᱤ ᱨᱮ ᱟᱯᱮ ᱥᱟᱱᱟᱢ ᱠᱚ ᱟᱯᱟᱱ ᱟᱹᱯᱤᱱ ᱡᱟᱭᱜᱟ ᱨᱮ ᱛᱟᱦᱮᱸ ᱠᱟᱛᱮ ᱱᱚᱣᱟ ᱢᱟᱱ ᱢᱟᱱᱚᱛ ᱫᱚ ᱢᱚᱱᱮ ᱠᱷᱚᱡ, ᱚᱱᱛᱚᱨ ᱠᱷᱚᱡ ᱯᱮ ᱯᱩᱨᱟᱹᱣ ᱠᱮᱫ ᱛᱟᱵᱚᱱᱟ᱾ ᱫᱮᱞᱟ ᱛᱚᱵᱮ, ᱱᱤᱛᱚᱜ ᱫᱚ ᱫᱚᱥᱟᱨ ᱦᱟᱹᱴᱤᱧ ᱥᱮᱫ ᱵᱚᱱ ᱞᱟᱦᱟ ᱞᱮᱱ ᱜᱮ᱾ ᱟᱫᱚ ᱱᱤᱛᱚᱜ ᱫᱚ ᱫᱚᱥᱟᱨ ᱦᱟᱹᱴᱤᱧ ᱵᱚᱱ ᱵᱚᱞᱚᱜᱼᱟ᱾ ᱯᱟᱹᱦᱤᱞ ᱦᱟᱹᱴᱤᱧ, ᱢᱟᱱ ᱢᱟᱱᱚᱛ ᱨᱮᱭᱟᱜ ᱦᱟᱹᱴᱤᱧ ᱫᱚᱵᱚᱱ ᱯᱩᱨᱟᱹᱣ ᱠᱮᱫᱟ᱾ ᱟᱫᱚ ᱫᱚᱥᱟᱨ ᱦᱟᱹᱴᱤᱧ ᱨᱮᱭᱟᱜ ᱯᱟᱹᱦᱤᱞ ᱨᱮ ᱟᱵᱚᱨᱮᱱ ᱛᱤᱦᱤᱧ ᱨᱮᱱ ᱛᱤᱱᱟᱹᱜ ᱥᱴᱩᱰᱮᱱᱴ ᱠᱚ ᱢᱮᱱᱟᱜ ᱠᱚᱣᱟ IF Santali education ᱨᱮᱱ, ᱩᱱᱠᱩ ᱥᱮ ᱟᱵᱚᱨᱮᱱ ᱮᱠᱡᱤᱠᱤᱭᱩᱴᱤᱵᱷ ᱵᱚᱰᱤ ᱟᱨ ᱟᱵᱚᱨᱮᱱ ᱱᱮᱣᱛᱟ ᱯᱮᱲᱟ ᱠᱚ ᱢᱮᱱᱟᱜ ᱟᱠᱟᱫ ᱠᱚ, ᱥᱮ ᱚᱠᱚᱭ ᱠᱚ ᱜᱟᱞᱢᱟᱨᱟᱣ ᱞᱟᱹᱜᱤᱫ, ᱟᱵᱚ ᱜᱟᱞᱢᱟᱨᱟᱣ ᱞᱟᱹᱜᱤᱫ ᱠᱚ ᱦᱮᱡ ᱟᱠᱟᱱ, ᱩᱱᱠᱩ ᱥᱟᱱᱟᱢ ᱠᱚ ᱟᱛᱟᱝ ᱫᱟᱨᱟᱢ ᱞᱟᱹᱜᱤᱫ ᱤᱧ ᱱᱮᱦᱚᱨᱟᱭ ᱠᱟᱱᱟ IF Santali education ᱨᱮᱱ ᱯᱨᱮᱥᱤᱰᱮᱱᱴ ᱢᱟᱱᱚᱛᱟᱱ ᱡᱚᱱ ᱢᱟᱨᱰᱤ ᱢᱚᱦᱟᱥᱚᱭ᱾ ᱵᱤᱨ ᱵᱟᱱᱴᱟ ᱥᱤᱫᱚ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ, ᱦᱩᱞ ᱞᱟᱦᱟ, ᱦᱩᱞ ᱚᱠᱛᱮ ᱟᱨ ᱦᱩᱞ ᱛᱟᱭᱚᱢ ᱛᱤᱱᱟᱹᱜ ᱥᱟᱱᱛᱟᱞ ᱦᱩᱞᱜᱟᱹᱨᱤᱭᱟᱹ ᱠᱚ ᱱᱚᱣᱟ ᱡᱟᱹᱛ ᱵᱟᱧᱪᱟᱣ ᱞᱟᱹᱜᱤᱫ ᱟᱠᱚᱣᱟᱜ ᱡᱤᱣᱤ ᱠᱚ ᱟᱞᱟᱭ ᱟᱠᱟᱫ, ᱩᱱᱠᱩ ᱡᱚᱛᱚ ᱦᱚᱲ ᱫᱤᱥᱟᱹ ᱨᱩᱣᱟᱹᱲ ᱠᱟᱛᱮ ᱛᱮᱦᱮᱧ ᱱᱚᱣᱟ ᱦᱩᱞ ᱢᱟᱦᱟ ᱢᱟᱱᱟᱣ ᱚᱠᱛᱮ ᱨᱮ ᱟᱹᱰᱤ ᱢᱟᱱ ᱢᱟᱱᱚᱛᱤᱧ ᱥᱚᱫᱚᱨ ᱟᱠᱚ ᱠᱟᱱᱟ᱾ ᱛᱚᱵᱮ ᱛᱮᱦᱮᱧᱟᱜ ᱫᱩᱱᱤᱭᱟᱹ ᱨᱮ ᱟᱵᱚ ᱡᱚᱛᱚ ᱦᱚᱲ ᱟᱹᱰᱤ ᱥᱟᱺᱜᱤᱧ ᱥᱟᱺᱜᱤᱧ ᱨᱮ ᱢᱮᱱᱟᱜ ᱵᱚᱱ ᱨᱮᱦᱚᱸ, ᱴᱮᱠᱱᱳᱞᱚᱡᱤ ᱨᱮᱭᱟᱜ ᱩᱛᱱᱟᱹᱣ ᱛᱮ ᱟᱹᱰᱤ ᱥᱩᱨ ᱨᱮᱜᱮ ᱥᱮᱴᱮᱨ ᱵᱚᱱ ᱛᱟᱦᱮᱱ ᱠᱟᱱᱟ᱾ ᱟᱨ ᱛᱮᱦᱮᱧ ᱱᱚᱣᱟ Eye of Santali Education ᱨᱮᱭᱟᱜ ᱯᱞᱟᱴᱯᱷᱚᱨᱢ ᱨᱮ ᱟᱵᱚ ᱫᱚ ᱱᱚᱣᱟ ᱦᱩᱞ ᱢᱟᱦᱟ ᱢᱟᱱᱟᱣ ᱨᱮᱭᱟᱜ ᱟᱹᱛ ᱟᱨ ᱚᱯᱥᱚᱨ ᱵᱚᱱ ᱧᱟᱢ ᱟᱠᱟᱫᱟ᱾ ᱟᱵᱚ ᱫᱚ ᱟᱹᱰᱤ ᱢᱚᱡᱽ ᱢᱚᱡᱽ ᱠᱟᱛᱷᱟ ᱵᱚᱱ ᱟᱸᱡᱚᱢᱟ ᱟᱨ ᱟᱵᱚ ᱛᱟᱞᱟᱨᱮ ᱟᱹᱰᱤ ᱜᱟᱹᱠᱷᱩᱲ ᱜᱩᱱᱤᱡᱚᱱ ᱠᱚ ᱦᱟᱹᱡᱤᱨ ᱢᱮᱱᱟᱜ ᱠᱚᱣᱟ, ᱚᱠᱚᱭ ᱫᱚ ᱦᱩᱞ ᱤᱫᱤ ᱠᱟᱛᱮ ᱯᱟᱥᱴ, ᱯᱨᱮᱡᱮᱱᱴ ᱟᱨ ᱯᱷᱤᱭᱩᱪᱟᱨ ᱵᱟᱵᱚᱛ ᱟᱹᱰᱤ ᱚᱲᱮ ᱚᱞᱯᱟᱴ ᱠᱚ ᱞᱟᱹᱭ ᱟᱵᱚᱱᱟ, ᱚᱠᱟ ᱫᱚ ᱟᱵᱚᱣᱟᱜ ᱢᱚᱱᱮ ᱩᱫᱽᱜᱟᱹᱣᱟ ᱥᱮ ᱟᱵᱚᱣᱟᱜ ᱯᱤᱲᱦᱤ ᱠᱚᱣᱟᱜ ᱢᱚᱱᱮ ᱩᱫᱽᱜᱟᱹᱣᱟ ᱚᱱᱠᱟᱱ ᱠᱟᱛᱷᱟ ᱠᱚ᱾ ᱟᱫᱚ ᱩᱱᱠᱩ ᱜᱩᱱᱤᱡᱚᱱ ᱠᱚᱫᱚ ᱟᱵᱚ ᱫᱮᱞᱟ ᱱᱚᱣᱟ ᱟᱠᱷᱲᱟ ᱨᱮ ᱟᱹᱰᱤ ᱢᱟᱱᱚᱛ ᱥᱟᱞᱟᱜ ᱵᱚᱱ ᱟᱛᱟᱝ ᱟᱫᱮᱨ ᱠᱚᱣᱟ᱾ ᱩᱱᱠᱩ ᱜᱩᱱᱤᱡᱚᱱ ᱵᱷᱤᱛᱨᱤ ᱨᱮ ᱦᱟᱹᱡᱤᱨ ᱠᱚ ᱛᱟᱦᱮᱱ ᱠᱟᱱᱟ ᱢᱟᱱᱚᱛᱟᱱ ᱢᱚᱦᱮᱱᱫᱨᱚ ᱵᱮᱥᱨᱟ, ᱮᱥᱤᱥᱴᱮᱱᱴ ᱯᱨᱚᱯᱷᱮᱥᱟᱨ, ᱢᱚᱦᱤᱞᱟ ᱠᱚᱞᱮᱡᱽ, ᱯᱟᱠᱚᱲ, ᱡᱷᱟᱲᱠᱷᱚᱸᱰ ᱠᱷᱚᱱ, ᱢᱟᱱᱚᱛᱟᱱ ᱥᱚᱥᱤᱠᱟᱱᱛᱚ ᱢᱩᱨᱢᱩ, ᱮᱥᱤᱥᱴᱮᱱᱴ ᱯᱨᱚᱯᱷᱮᱥᱟᱨ, MG college, Purulia ᱠᱷᱚᱱ, ᱢᱟᱱᱚᱛᱟᱱ ᱢᱚᱦᱟᱫᱮᱵ ᱦᱟᱸᱥᱫᱟ, ᱚᱱᱚᱞᱤᱭᱟᱹ ᱟᱨ ᱛᱤᱛᱨᱤ ᱯᱚᱛᱨᱤᱠᱟ ᱨᱮᱱ ᱮᱰᱤᱴᱚᱨ, ᱯᱩᱨᱩᱞᱤᱭᱟ ᱠᱷᱚᱱ, ᱢᱟᱱᱚᱛᱟᱱ ᱰᱟᱠᱛᱟᱨ ᱰᱟᱵᱞᱩ ᱥᱚᱨᱮᱱ, ᱵᱚᱦᱚᱨᱚᱢᱯᱩᱨ, ᱢᱩᱨᱥᱤᱫᱟᱵᱟᱫᱽ ᱠᱷᱚᱱ᱾ ᱟᱨᱦᱚᱸ ᱟᱹᱰᱤ ᱵᱷᱟᱹᱜᱽ ᱠᱟᱱ ᱜᱮᱭᱟᱵᱚᱱ ᱟᱵᱚ ᱛᱮᱦᱮᱧᱟᱜ ᱱᱚᱣᱟ ᱦᱩᱞ ᱢᱟᱦᱟ ᱟᱠᱷᱲᱟ ᱨᱮ ᱦᱟᱹᱡᱤᱨ ᱮ ᱛᱟᱦᱮᱱ ᱠᱟᱱᱟ ᱵᱷᱚᱜᱽᱱᱟᱰᱤ ᱠᱷᱚᱱ, ᱢᱮᱛᱟᱜ ᱢᱮ, ᱥᱤᱫᱩ ᱠᱟᱹᱱᱦᱩ ᱵᱚᱝᱥᱚ ᱨᱮᱱ ᱣᱟᱨᱤᱥ ᱢᱟᱱᱚᱛᱟᱱ ᱢᱚᱱᱰᱚᱞ ᱢᱩᱨᱢᱩ, ᱚᱠᱚᱭ ᱫᱚ ᱟᱠᱚ ᱵᱚᱝᱥᱚ ᱨᱮᱭᱟᱜ ᱢᱤᱫ ᱵᱟᱨ ᱠᱟᱛᱷᱟ ᱞᱟᱹᱭ ᱠᱟᱛᱮ ᱟᱵᱚᱭᱮ ᱫᱤᱥᱟᱹ ᱨᱩᱣᱟᱹᱲ ᱦᱚᱪᱚ ᱵᱚᱱᱟ᱾ ᱟᱫᱚ ᱫᱮᱞᱟ ᱱᱩᱠᱩ ᱜᱩᱱᱤᱡᱚᱱ ᱠᱚ ᱱᱚᱣᱟ ᱟᱠᱷᱲᱟ ᱨᱮ ᱟᱹᱰᱤ ᱢᱟᱱᱚᱛ ᱥᱟᱞᱟᱜ ᱤᱧ ᱟᱛᱟᱝ ᱮᱫ ᱠᱚᱣᱟ᱾ ᱚᱱᱟ ᱥᱟᱶᱛᱮ ᱟᱨᱦᱚᱸ ᱛᱤᱱᱟᱹᱜ ᱯᱮᱲᱟ ᱠᱚ ᱱᱚᱣᱟ ᱟᱠᱷᱲᱟ ᱨᱮᱠᱚ ᱥᱮᱴᱮᱨ ᱟᱠᱟᱱ ᱡᱚᱛᱚ ᱠᱚ, ᱟᱨ ᱟᱵᱚ ᱯᱟᱹᱴᱷᱩᱣᱟᱹ ᱞᱮᱠᱟᱛᱮ ᱦᱟᱹᱡᱤᱨ ᱢᱮᱱᱟᱜ ᱵᱚᱱ ᱡᱚᱛᱚ ᱟᱭ ᱚᱯᱷ ᱥᱟᱱᱛᱟᱞᱤ ᱮᱰᱩᱠᱮᱥᱚᱱ ᱨᱮ ᱥᱴᱩᱰᱮᱱᱴ ᱠᱚ᱾ ᱟᱫᱚ ᱫᱮᱞᱟ ᱟᱹᱰᱤ ᱢᱚᱡᱽ ᱛᱮᱵᱚᱱ ᱟᱸᱡᱚᱢ ᱢᱟ ᱟᱨ ᱟᱵᱚᱣᱟᱜ ᱠᱟᱹᱢᱤ ᱦᱚᱨᱟ ᱠᱚᱵᱚᱱ ᱞᱟᱦᱟ ᱤᱫᱤ ᱢᱟ᱾ ᱱᱚᱣᱟ ᱠᱟᱹᱢᱤ ᱦᱚᱨᱟ ᱞᱟᱦᱟ ᱤᱫᱤ ᱞᱟᱹᱜᱤᱫ ᱤᱧ ᱫᱩᱧ ᱱᱮᱦᱚᱨᱟᱭ ᱠᱟᱱᱟ ᱢᱟᱱᱚᱛᱟᱱ ᱰᱟᱠᱛᱟᱨ ᱥᱴᱤᱯᱷᱟᱱ ᱥᱚᱨᱮᱱ, ᱫᱮᱞᱟ ᱟᱫᱚ ᱠᱟᱹᱢᱤ ᱦᱚᱨᱟ ᱞᱟᱦᱟ ᱤᱫᱤ ᱛᱟᱵᱚᱱ ᱢᱮ᱾ ᱯᱟᱥᱮᱡ ᱢᱤᱫ ᱵᱟᱨ ᱡᱮᱢᱚᱱ ᱟᱵᱚᱨᱮᱱ ᱚᱠᱚᱭ Eye of Santali Education ᱨᱮᱱ ᱚᱞ ᱪᱤᱠᱤ ᱨᱮᱱ ᱴᱤᱪᱟᱨ ᱢᱮᱱᱟᱭ ᱠᱟᱫᱮ ᱛᱟᱵᱚᱱᱟ, ᱱᱤᱛ ᱦᱟᱹᱵᱤᱡ ᱥᱮᱴᱮᱨ ᱟᱠᱟᱱᱟ, ᱯᱨᱚᱯᱷᱮᱥᱚᱨ ᱨᱟᱡᱽ ᱠᱤᱥᱳᱨ ᱢᱩᱨᱢᱩ, ᱩᱱᱤ ᱦᱚᱸ ᱥᱮ ᱞᱟᱹᱭ ᱦᱤᱲᱤᱧ ᱠᱮᱫᱟ, ᱟᱫᱚ ᱩᱱᱤ ᱦᱚᱸ ᱤᱧ ᱟᱛᱟᱝ ᱟᱫᱮᱨ ᱠᱟᱱᱟ᱾ ᱟᱨ ᱚᱱᱟ ᱥᱟᱶ ᱥᱟᱶᱛᱮ ᱨᱳᱢᱟᱱ ᱠᱞᱟᱥ ᱨᱮᱱ ᱢᱤᱫᱴᱮᱡ ᱟᱵᱚᱨᱮᱱ ᱚᱠᱚᱭ ᱴᱤᱪᱟᱨ ᱢᱮᱱᱟᱭ ᱠᱟᱫᱮ, ᱡᱳᱥᱮᱯ ᱥᱚᱨᱮᱱ, ᱩᱱᱤ ᱦᱚᱸᱧ ᱟᱛᱟᱝ ᱫᱟᱨᱟᱢ ᱫᱮ ᱠᱟᱱᱟ᱾ ᱚᱱᱟ ᱪᱷᱟᱰᱟ ᱠᱟᱛᱮ ᱟᱭᱢᱟ ᱢᱟᱱᱚᱛᱟᱱ ᱯᱮᱲᱟ ᱠᱚᱜᱮ ᱢᱮᱱᱟᱜ ᱟᱠᱟᱫ ᱯᱮᱭᱟ᱾ ᱟᱯᱮ ᱡᱚᱛᱚ ᱦᱚᱲ ᱜᱮ, ᱯᱨᱮᱥᱤᱰᱮᱱᱴ ᱥᱟᱦᱮᱵ ᱡᱮᱢᱚᱱᱮ ᱞᱟᱹᱭ ᱠᱮᱫᱟ, ᱚᱱᱠᱟ ᱜᱮ ᱤᱧ ᱦᱚᱸᱧ ᱟᱛᱟᱝ ᱫᱟᱨᱟᱢᱮᱫ ᱯᱮᱭᱟ᱾ ᱥᱟᱹᱨᱤᱜᱮ, ᱛᱮᱦᱮᱧ ᱫᱚ ᱟᱵᱚ ᱵᱚᱱ ᱵᱷᱟᱹᱜᱟᱹᱱ ᱜᱮᱭᱟ, ᱟᱹᱰᱤ ᱢᱤᱫᱴᱮᱡ ᱯᱞᱟᱴᱯᱷᱚᱨᱢ ᱵᱚᱱ ᱧᱟᱢ ᱟᱠᱟᱫᱟ᱾ ᱟᱨ ᱢᱮᱱ ᱜᱟᱱᱚᱜᱼᱟ, ᱱᱚᱣᱟ ᱠᱳᱵᱷᱤᱰ ᱥᱤᱪᱩᱭᱮᱥᱚᱱ ᱤᱭᱟᱹᱛᱮ ᱟᱭᱢᱟ ᱦᱚᱲ ᱟᱵᱚ ᱠᱚ ᱛᱟᱞᱟᱨᱮ ᱵᱟᱹᱱᱩᱜ ᱠᱚᱣᱟ᱾ ᱟᱵᱚᱨᱮᱱ ᱟᱯᱱᱟᱨ ᱦᱚᱲ ᱱᱚᱣᱟ ᱨᱩᱣᱟᱹ ᱠᱷᱟᱹᱛᱤᱨ ᱛᱮ ᱥᱮ ᱨᱩᱣᱟᱹ ᱠᱷᱟᱹᱛᱤᱨ ᱛᱮᱠᱚ ᱥᱮᱱ ᱞᱟᱦᱟᱭᱮᱱᱟ᱾ ᱢᱮᱱᱠᱷᱟᱱ ᱮᱱ ᱨᱮᱦᱚᱸ ᱡᱚᱛᱚ ᱨᱮᱜᱮ ᱢᱤᱫᱴᱮᱡ ᱠᱟᱨᱚᱱ ᱛᱟᱦᱮᱱᱟ᱾ ᱚᱱᱟ ᱦᱤᱥᱟᱹᱵ ᱛᱮ ᱤᱧ ᱫᱩᱧ ᱢᱮᱱᱫᱟ, ᱠᱳᱵᱷᱤᱰ ᱦᱮᱡ ᱮᱱ ᱤᱭᱟᱹᱛᱮ ᱱᱚᱜᱼᱚᱭ ᱛᱤᱦᱤᱧ ᱚᱠᱚᱭ ᱱᱮᱯᱟᱞ ᱨᱮ ᱢᱮᱱᱟᱜ ᱵᱚᱱᱟ, ᱚᱠᱚᱭ ᱟᱥᱟᱢ ᱨᱮ ᱢᱮᱱᱟᱜ ᱵᱚᱱᱟ, ᱚᱠᱚᱭ ᱱᱚᱜᱼᱚᱭ ᱵᱮᱝᱜᱚᱞ ᱨᱮ ᱥᱮ ᱡᱷᱟᱲᱠᱷᱚᱸᱰ ᱨᱮ, ᱱᱚᱜᱼᱚᱭ ᱢᱤᱫ ᱡᱟᱭᱜᱟ ᱨᱮᱵᱚᱱ ᱦᱮᱡ ᱫᱟᱲᱮᱭᱟᱜ ᱠᱟᱱᱟ᱾ ᱯᱟᱥᱮᱡ ᱠᱳᱵᱷᱤᱰ ᱞᱟᱦᱟ ᱫᱚ ᱱᱚᱣᱟᱴᱟᱜ ᱫᱚ ᱚᱠᱚᱭ ᱦᱚᱸ ᱵᱟᱵᱚᱱ ᱪᱤᱱᱛᱟᱹ ᱟᱠᱟᱫ ᱛᱟᱦᱮᱸᱜᱼᱟ᱾ ᱛᱚ ᱚᱱᱟ ᱦᱚᱸ ᱢᱤᱫᱴᱮᱡ ᱵᱷᱟᱹᱜᱤ ᱫᱤᱠ ᱠᱟᱱᱟ᱾ ᱟᱨ ᱫᱮᱞᱟ ᱟᱫᱚ ᱛᱮᱦᱮᱧᱟᱜ ᱚᱠᱟ ᱠᱟᱹᱢᱤ ᱦᱚᱨᱟ, ᱚᱱᱟ ᱵᱚᱱ ᱞᱟᱦᱟ ᱤᱫᱤᱭᱟ᱾ ᱟᱫᱚ ᱯᱟᱹᱦᱤᱞ ᱨᱮ ᱫᱚ ᱢᱤᱫᱴᱮᱡ ᱥᱮᱨᱮᱧ ᱵᱚᱱ ᱟᱸᱡᱚᱢᱟ᱾ ᱥᱮᱨᱮᱧ ᱫᱚ ᱟᱵᱚ ᱛᱟᱞᱟᱨᱮ ᱦᱤᱡᱩᱜ ᱠᱟᱱᱟ᱾ ᱧᱩᱛᱩᱢ ᱞᱟᱹᱭ ᱞᱟᱦᱟᱨᱮ ᱞᱟᱹᱭ ᱫᱚ ᱤᱱᱟᱹᱜᱤᱧ ᱢᱮᱱᱟ ᱡᱮ ᱱᱩᱭ ᱫᱚ, ᱢᱮᱱ ᱜᱟᱱᱚᱜᱼᱟ, ᱟᱵᱚ ᱦᱚᱲ ᱦᱚᱯᱚᱱ ᱠᱚᱨᱮᱱ ᱞᱤᱡᱮᱱᱰ ᱠᱟᱱᱟᱭ᱾ ᱯᱟᱥᱮᱡ ᱩᱱᱤ ᱫᱚ ᱟᱵᱚ ᱥᱟᱱᱛᱟᱲ ᱥᱚᱢᱟᱡᱽ ᱨᱮ ᱵᱟᱝ ᱡᱟᱱᱟᱢ ᱠᱟᱛᱮ ᱡᱩᱫᱤ ᱮᱴᱟᱜ ᱫᱤᱠᱩ ᱡᱟᱹᱛᱤ ᱛᱟᱞᱟᱨᱮ ᱡᱟᱱᱟᱢ ᱠᱚᱜᱼᱟ, ᱛᱮᱦᱮᱧ ᱫᱚ ᱯᱚᱫᱽᱫᱚ ᱵᱷᱩᱥᱚᱱ ᱥᱮ ᱯᱚᱫᱽᱫᱚ ᱵᱤᱵᱷᱩᱥᱚᱱ ᱟᱭᱢᱟ ᱟᱭᱢᱟ ᱯᱟᱥᱮᱡ ᱯᱩᱨᱚᱥᱠᱟᱨ ᱠᱚᱭ ᱧᱟᱢ ᱠᱮᱭᱟ᱾ ᱢᱮᱱᱠᱷᱟᱱ ᱚᱱᱟᱜᱮ ᱟᱵᱚᱣᱟᱜ ᱫᱩᱨᱵᱷᱟᱜᱽᱜᱚ ᱡᱮ ᱟᱵᱚ ᱛᱟᱞᱟᱨᱮ ᱡᱟᱱᱟᱢ ᱠᱟᱛᱮ ᱚᱱᱟ ᱠᱚ ᱡᱟᱭᱜᱟ ᱫᱚ ᱵᱟᱭ ᱥᱮᱴᱮᱨ ᱫᱟᱲᱮ ᱠᱟᱣᱫᱟ᱾ ᱢᱮᱱᱠᱷᱟᱱ ᱟᱵᱚ ᱡᱚᱛᱚ ᱦᱚᱲᱟᱜ ᱢᱚᱱᱮ ᱨᱮᱫᱚ ᱢᱮᱱᱟᱭ ᱠᱟᱫᱮᱭᱟ᱾ ᱠᱟᱹᱴᱤᱡ ᱠᱷᱚᱱ ᱵᱚᱱ ᱟᱸᱡᱚᱢ ᱟᱠᱟᱫᱟ ᱩᱱᱤᱭᱟᱜ ᱥᱮᱨᱮᱧ, ᱨᱮᱰᱤᱭᱳ ᱨᱮ ᱥᱮᱨᱮᱧ ᱠᱟᱫᱟ ᱥᱮ ᱟᱨᱦᱚᱸ ᱮᱴᱟᱜ ᱮᱴᱟᱜ ᱠᱮᱥᱮᱴ ᱠᱚᱨᱮ ᱥᱮᱨᱮᱧ ᱠᱟᱫᱟ᱾ ᱩᱱᱤ ᱫᱚ ᱚᱱᱮᱧ ᱢᱮᱱ ᱠᱮᱫ ᱞᱮᱠᱟ, ᱟᱵᱚ ᱥᱟᱱᱛᱟᱲ ᱦᱚᱯᱚᱱ ᱛᱟᱞᱟ ᱡᱩᱫᱤ ᱮᱴᱟᱜ ᱡᱟᱹᱛᱤ ᱨᱮ ᱡᱩᱫᱤ ᱡᱟᱱᱟᱢ ᱠᱚᱜᱼᱟ, ᱛᱟᱦᱚᱞᱮ ᱠᱷᱟᱡ ᱫᱚ ᱟᱨᱦᱚᱸ ᱪᱮᱛᱟᱱ ᱞᱮᱵᱮᱞ ᱵᱩᱫᱽᱫᱷᱤᱡᱤᱵᱤ ᱢᱮᱱᱛᱮᱭ ᱞᱮᱠᱷᱟ ᱠᱚᱜᱼᱟ᱾ ᱟᱫᱚ ᱵᱩᱫᱽᱫᱷᱤᱡᱤᱵᱤ ᱠᱟᱱ ᱜᱮ ᱛᱟᱵᱚᱱᱟᱭ, ᱟᱨ ᱟᱵᱚ ᱚᱱᱟ ᱢᱟᱱ ᱢᱟᱱᱚᱛ ᱵᱚᱱ ᱮᱢᱟᱭ ᱜᱮᱭᱟ᱾ ᱤᱱᱟᱹ ᱫᱚ ᱟᱵᱚᱣᱟᱜ ᱠᱚᱨᱛᱚᱵᱵᱚ ᱠᱟᱱᱟ ᱟᱵᱚ ᱥᱟᱱᱛᱟᱲ ᱦᱚᱯᱚᱱ ᱦᱤᱥᱟᱹᱵ ᱛᱮ᱾ ᱟᱫᱚ ᱡᱟᱹᱥᱛᱤ ᱡᱟᱦᱟᱱᱟᱜ ᱫᱚ ᱵᱟᱹᱧ ᱞᱟᱹᱭᱮᱫ ᱛᱟᱭᱟ, ᱤᱱᱟᱹ ᱠᱷᱚᱱ ᱡᱟᱹᱥᱛᱤ ᱡᱚᱛᱚ ᱦᱚᱲ ᱜᱮᱵᱚᱱ ᱵᱟᱲᱟᱭᱟ ᱩᱱᱤ ᱥᱚᱢᱵᱚᱱᱫᱷᱮ᱾ ᱤᱱᱟᱹᱜᱮ ᱠᱷᱟᱴᱚ ᱛᱮᱧ ᱞᱟᱹᱭ ᱠᱮᱫ ᱛᱟᱭᱟ᱾ ᱩᱱᱤ ᱫᱚ ᱦᱩᱭᱩᱜ ᱠᱟᱱᱟ ᱢᱟᱱᱚᱛᱟᱱ ᱨᱟᱢ ᱠᱤᱥᱠᱩ ᱢᱚᱦᱟᱥᱚᱭ᱾ ᱟᱫᱚ ᱱᱤᱛᱚᱜ ᱫᱚ welcome ᱥᱮᱨᱮᱧ ᱟᱸᱡᱚᱢ ᱵᱚᱱ ᱮᱱᱟᱭ ᱨᱟᱢ ᱠᱤᱥᱠᱩ ᱢᱚᱦᱟᱥᱚᱭ᱾ ᱟᱹᱰᱤ ᱢᱟᱱᱚᱛᱟᱱ ᱦᱩᱞᱜᱟᱹᱨᱭᱟᱹ ᱨᱮᱱ ᱵᱚᱭᱦᱟ ᱟᱨ ᱢᱤᱥᱨᱟ ᱠᱚ, ᱛᱮᱦᱮᱧ ᱟᱞᱮ ᱱᱚᱣᱟ ᱯᱮᱱᱰᱮᱞ ᱢᱤᱫᱴᱮᱱ ᱜᱷᱟᱨᱚᱸᱡᱽ ᱠᱷᱚᱱ ᱟᱯᱮ ᱥᱟᱱᱟᱢ ᱠᱚ ᱟᱞᱮᱭᱟᱜ ᱚᱱᱛᱚᱨ ᱛᱷᱚᱞᱤ ᱠᱷᱚᱱ ᱢᱟᱱᱚᱛ ᱡᱚᱦᱟᱨ ᱞᱮ ᱮᱢᱟᱯᱮ ᱠᱟᱱᱟ᱾ ᱡᱩᱜᱽᱛᱤ ᱵᱩᱨᱩ ᱛᱮ ᱥᱤᱫᱚᱭ ᱵᱚᱞᱚᱭᱮᱱᱟ ᱥᱮᱸᱫᱽᱨᱟ ᱫᱚ᱾ ᱡᱩᱜᱽᱛᱤ ᱵᱩᱨᱩ ᱛᱮ ᱥᱤᱫᱚᱭ ᱵᱚᱞᱚᱭᱮᱱᱟ ᱥᱮᱸᱫᱽᱨᱟ ᱫᱚ᱾ ᱥᱤᱫᱚ ᱢᱟ ᱥᱟᱨ ᱠᱟᱹᱯᱤ ᱧᱩᱨᱤᱱᱟ ᱨᱮ, ᱡᱩᱜᱽᱛᱤ ᱵᱤᱨ ᱵᱚᱱ ᱢᱟᱨᱥᱟᱞ, ᱡᱩᱜᱽᱛᱤ ᱵᱤᱨ ᱵᱚᱱ ᱢᱟᱨᱥᱟᱞᱮᱱᱟ᱾ ᱥᱤᱫᱚ ᱢᱟ ᱥᱟᱨ ᱠᱟᱹᱯᱤ ᱧᱩᱨᱤᱱᱟ ᱨᱮ, ᱡᱩᱜᱽᱛᱤ ᱵᱤᱨ ᱵᱚᱱ ᱢᱟᱨᱥᱟᱞ, ᱡᱩᱜᱽᱛᱤ ᱵᱤᱨ ᱵᱚᱱ ᱢᱟᱨᱥᱟᱞᱮᱱᱟ᱾ ᱟᱹᱰᱤ ᱟᱹᱰᱤ ᱟᱭᱢᱟ ᱟᱭᱢᱟ ᱥᱟᱨᱦᱟᱣ᱾ ᱱᱚᱣᱟ ᱟᱹᱰᱤ ᱨᱟᱹᱥᱠᱟᱹ ᱵᱩᱡᱷᱟᱹᱜ ᱠᱟᱱᱟ᱾ ᱛᱮᱦᱮᱧ ᱟᱵᱚ ᱵᱚᱱ ᱵᱷᱩᱨᱜᱟᱹᱞ ᱜᱮᱭᱟ᱾ ᱱᱚᱣᱟ ᱫᱤᱱ ᱨᱮ ᱱᱚᱣᱟ ᱢᱤᱫᱴᱟᱝ ᱟᱥᱟ ᱵᱚᱱ ᱧᱟᱢ ᱟᱠᱟᱫ ᱜᱮᱭᱟ᱾ ᱟᱫᱚ ᱟᱭᱢᱟ ᱟᱭᱢᱟ ᱥᱟᱨᱦᱟᱣ᱾ ᱟᱫᱚ ᱱᱤᱭᱟᱹ ᱴᱟᱭᱤᱢ ᱨᱮ ᱠᱩᱠᱞᱤ ᱛᱟᱦᱮᱸ ᱜᱮᱭᱟ᱾ ᱴᱷᱤᱠ ᱜᱮᱭᱟ, ᱛᱚᱵᱮ ᱱᱤᱛᱚᱜ ᱫᱚ ᱠᱟᱹᱢᱤ ᱦᱚᱨᱟ ᱵᱚᱱ ᱞᱟᱦᱟᱭᱟ᱾ ᱟᱫᱚ ᱯᱟᱹᱦᱤᱞ ᱨᱮ ᱤᱧ ᱱᱮᱦᱚᱨᱟᱭ ᱠᱟᱱᱟ ᱟᱵᱚᱨᱮᱱ ᱢᱟᱱᱚᱛᱟᱱ ᱯᱨᱚᱯᱷᱮᱥᱚᱨ ᱢᱚᱦᱮᱱᱫᱨᱚ ᱵᱮᱥᱨᱟ, ᱢᱚᱦᱮᱱᱫᱨᱚ ᱵᱮᱥᱨᱟ, ᱡᱟᱦᱟᱸᱭ ᱫᱚ ᱢᱚᱦᱤᱞᱟ ᱠᱚᱞᱮᱡᱽ ᱯᱟᱠᱩᱲ ᱨᱮ ᱥᱟᱱᱛᱟᱲᱤ ᱰᱤᱯᱟᱨᱴᱢᱮᱱᱴ ᱨᱮ ᱮᱥᱤᱥᱴᱮᱱᱴ ᱯᱨᱚᱯᱷᱮᱥᱚᱨ ᱦᱤᱥᱟᱹᱵ ᱛᱮᱭ ᱠᱟᱹᱢᱤᱭᱮᱫ ᱠᱟᱱᱟ᱾ ᱟᱫᱚ ᱩᱱᱤ ᱴᱷᱮᱱ ᱠᱷᱚᱱ ᱟᱵᱚ ᱵᱚᱱ ᱟᱸᱡᱚᱢᱟ ᱥᱟᱱᱛᱟᱞ ᱦᱩᱞ ᱫᱚ ᱪᱮᱫᱟᱜ ᱦᱩᱭ ᱞᱮᱱᱟ, ᱚᱱᱟ ᱨᱮᱭᱟᱜ ᱪᱮᱫ ᱠᱚ ᱠᱟᱨᱚᱱ ᱛᱟᱦᱮᱸ ᱠᱟᱱᱟ, ᱟᱨ ᱦᱩᱞ ᱠᱟᱛᱮ ᱪᱮᱫ ᱠᱚ ᱟᱵᱚ ᱞᱟᱵᱷ ᱦᱩᱭᱮᱱ ᱛᱟᱵᱚᱱᱟ ᱥᱮ ᱡᱟᱦᱟᱱ ᱞᱟᱵᱷ ᱪᱮᱫ ᱦᱚᱸ ᱵᱟᱝ ᱦᱩᱭ ᱞᱮᱱᱟ, ᱚᱱᱟ ᱠᱚ ᱵᱟᱵᱚᱫ ᱜᱮ ᱠᱷᱟᱴᱚ ᱛᱮ, ᱟᱹᱰᱤ ᱞᱟᱹᱴᱩ ᱫᱚ ᱵᱟᱝ, ᱟᱫᱚ ᱮᱱᱦᱚᱸ ᱠᱷᱟᱴᱚ ᱛᱮ ᱢᱚᱴᱟᱢᱩᱴᱤ ᱚᱱᱟ ᱨᱮᱭᱟᱜ ᱵᱮᱠᱜᱨᱟᱣᱩᱱᱰ ᱪᱮᱫ ᱛᱟᱦᱮᱸ ᱠᱟᱱᱟ, ᱪᱮᱫᱟᱜ ᱠᱚ ᱦᱩᱞ ᱠᱮᱫᱟ, ᱞᱟᱹᱭ ᱞᱟᱹᱜᱤᱫ ᱤᱧ ᱱᱮᱦᱚᱨᱟᱭ ᱠᱟᱱᱟ ᱟᱵᱚᱨᱮᱱ ᱢᱟᱱᱚᱛᱟᱱ ᱯᱨᱚᱯᱷᱮᱥᱚᱨ ᱢᱚᱦᱮᱱᱫᱨᱚ ᱵᱮᱥᱨᱟ᱾ ᱟᱭᱢᱟ ᱥᱟᱨᱦᱟᱣ᱾ ᱟᱭ ᱚᱯᱷ ᱥᱟᱱᱛᱟᱞ ᱮᱡᱩᱠᱮᱥᱚᱱ ᱨᱮᱱ ᱡᱚᱛᱚ ᱥᱟᱵ ᱫᱟᱵ ᱠᱚ᱾ ᱟᱨ ᱛᱮᱦᱮᱧᱟᱜ ᱠᱟᱹᱢᱤ ᱦᱚᱨᱟ ᱪᱟᱞᱟᱣᱤᱡ ᱟᱹᱰᱤ ᱢᱟᱱᱚᱛᱟᱱ ᱰᱚᱠᱴᱚᱨ ᱥᱴᱮᱯᱷᱟᱱ ᱥᱚᱨᱮᱱ᱾ ᱟᱨ ᱛᱮᱦᱮᱧᱟᱜ ᱱᱚᱣᱟ ᱟᱠᱷᱲᱟ ᱨᱮ ᱜᱟᱞᱢᱟᱨᱟᱣ ᱞᱟᱹᱜᱤᱫ ᱥᱚᱦᱚᱨ ᱥᱮᱴᱮᱨ ᱠᱟᱱ ᱟᱯᱮ ᱡᱚᱛᱚ ᱢᱟᱱᱚᱛᱟᱱ ᱠᱚ ᱟᱨ ᱟᱸᱡᱚᱢᱤᱭᱟᱹ ᱠᱚ, ᱟᱯᱮ ᱡᱚᱛᱚ ᱠᱚ ᱤᱧ ᱥᱮᱫ ᱠᱷᱚᱱ ᱦᱩᱞ ᱡᱚᱦᱟᱨ᱾ ᱛᱮᱦᱮᱧ ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ ᱡᱮ ᱟᱵᱚ ᱦᱩᱞ ᱢᱟᱦᱟ ᱵᱚᱱ ᱫᱤᱥᱟᱹ ᱨᱩᱣᱟᱹᱲᱮᱫ ᱠᱟᱱᱟ᱾ ᱚᱱᱮ ᱚᱠᱟ ᱫᱤᱱ ᱫᱚ ᱵᱷᱚᱜᱽᱱᱟᱰᱤ ᱟᱛᱳ ᱨᱮ ᱠᱚᱢ ᱥᱮ ᱠᱚᱢ 10,000 ᱦᱚᱲ ᱠᱚ ᱡᱟᱨᱣᱟ ᱞᱮᱱ᱾ ᱟᱨ ᱥᱤᱫᱩ ᱠᱟᱹᱱᱦᱩᱣᱟᱜ ᱟᱹᱭᱩᱨ ᱱᱟᱨᱮ, ᱩᱱᱠᱤᱱᱟᱜ ᱟᱹᱭᱩᱨ ᱥᱩᱛᱩᱜ ᱨᱮ ᱢᱤᱫᱴᱮᱡ ᱚᱠᱟ ᱜᱚᱴᱟ ᱩᱨᱤᱡ ᱞᱮᱱ, ᱚᱱᱟ ᱫᱚ ᱦᱩᱞ ᱜᱮ᱾ ᱟᱫᱚ ᱱᱚᱣᱟ ᱫᱚ ᱨᱟᱱᱟᱡᱳᱴ ᱦᱩᱞ ᱢᱟᱦᱟ ᱞᱮᱠᱟᱛᱮ ᱱᱚᱣᱟ ᱵᱚᱱ ᱢᱮᱱ ᱫᱟᱲᱮᱭᱟᱜᱼᱟ᱾ ᱮᱱᱛᱮᱫ 30 ᱡᱩᱱ 1855 ᱨᱮ ᱩᱱᱠᱩ ᱫᱚ ᱠᱤᱨᱭᱟᱹ ᱠᱚ ᱦᱟᱛᱟᱣ ᱞᱮᱫᱟ ᱡᱮ ᱱᱤᱛᱚᱜ ᱫᱚ ᱛᱷᱤᱨ ᱵᱟᱵᱚᱱ ᱛᱟᱦᱮᱱᱟ ᱟᱨ ᱦᱩᱞ ᱛᱮᱜᱮ ᱟᱵᱚ ᱫᱚ ᱦᱩᱭ ᱟᱵᱚᱱᱟ᱾ ᱮᱱᱛᱮᱫ ᱱᱚᱣᱟ ᱪᱷᱟᱰᱟ ᱟᱵᱚᱣᱟᱜ ᱡᱟᱦᱟᱱ ᱩᱯᱟᱹᱭ ᱫᱚ ᱵᱟᱹᱱᱩᱜᱼᱟ᱾ ᱟᱨ ᱱᱚᱣᱟ ᱦᱩᱞ ᱫᱚ, ᱱᱚᱣᱟ ᱨᱮᱭᱟᱜ ᱚᱠᱟ ᱢᱟᱱᱮ ᱠᱟᱱ, ᱱᱚᱣᱟ ᱫᱚ ᱦᱩᱭᱩᱜ ᱠᱟᱱᱟ ᱡᱤᱣᱤ ᱦᱟᱛᱟᱣ ᱟᱨ ᱡᱤᱣᱤ ᱟᱞᱟᱭ᱾ ᱪᱟᱦᱮ ᱫᱚ ᱤᱧᱤᱧ ᱜᱩᱡᱩᱜ, ᱪᱟᱦᱮ ᱫᱚ ᱤᱧ ᱨᱮᱱ ᱵᱟᱹᱭᱨᱤ ᱠᱚᱧ ᱜᱚᱡ ᱠᱚ᱾ ᱱᱚᱣᱟ ᱜᱮ ᱦᱩᱞ ᱨᱮᱭᱟᱜ ᱟᱥᱚᱞ ᱢᱟᱱᱮ ᱫᱚ᱾ ᱟᱭᱢᱟ ᱦᱚᱲ ᱱᱚᱣᱟ ᱫᱚ ᱟᱭᱢᱟ ᱞᱮᱠᱟ ᱠᱚ ᱢᱮᱛᱟᱣᱟᱜ ᱠᱟᱱᱟ, ᱢᱮᱱᱠᱷᱟᱱ ᱟᱥᱚᱞ ᱨᱮ ᱱᱚᱣᱟ ᱫᱚ ᱢᱤᱫ ᱞᱮᱠᱟᱱ ᱞᱟᱹᱲᱦᱟᱹᱭ ᱠᱟᱱᱟ᱾ ᱟᱨ ᱱᱚᱣᱟ ᱞᱟᱹᱲᱦᱟᱹᱭ ᱫᱚ ᱦᱩᱞ ᱜᱮ ᱚᱱᱟ ᱵᱚ ᱢᱮᱛᱟᱣᱟᱜ ᱠᱟᱱ᱾ ᱟᱨ ᱱᱚᱣᱟ ᱨᱮᱫᱚ ᱟᱵᱚᱨᱮᱱ ᱛᱤᱱᱟᱹᱜ ᱦᱩᱞᱜᱟᱹᱨᱤᱭᱟᱹ ᱠᱚ ᱛᱟᱦᱮᱸ ᱠᱟᱱ, ᱵᱮᱵᱚᱛᱚᱨ ᱠᱚ ᱞᱟᱹᱲᱦᱟᱹᱭ ᱞᱮᱱᱟ᱾ ᱮᱱᱛᱮᱫ ᱱᱚᱣᱟ ᱨᱮᱭᱟᱜ ᱢᱟᱱᱮ ᱜᱮ ᱠᱟᱱᱟ ᱡᱮ ᱤᱧᱟᱹᱜ ᱡᱤᱣᱤᱧ ᱟᱞᱟᱭ ᱟᱨ ᱡᱤᱣᱤ ᱦᱚᱸᱧ ᱦᱟᱛᱟᱣ᱾ ᱚᱱᱟ ᱞᱮᱠᱟᱛᱮ ᱥᱟᱱᱛᱟᱞ ᱯᱷᱟᱹᱫ ᱠᱚᱫᱚ ᱞᱟᱹᱲᱦᱟᱹᱭ ᱴᱟᱺᱰᱤ ᱨᱮ ᱛᱤᱥ ᱜᱮ ᱵᱟᱠᱚ ᱯᱟᱹᱪ ᱞᱮᱱᱟ, ᱵᱟᱠᱚ ᱩᱠᱩ ᱞᱮᱱᱟ᱾ ᱥᱚᱫᱚᱨ ᱥᱟᱢᱟᱝ ᱠᱚ ᱞᱟᱹᱲᱦᱟᱹᱭᱮᱱᱟ᱾ ᱮᱱᱛᱮᱫ ᱢᱟᱦᱟᱡᱚᱱ, ᱫᱟᱨᱚᱜᱟ ᱟᱨ ᱥᱟᱦᱮᱵ ᱥᱩᱵᱟᱹ ᱠᱚ ᱪᱮᱛᱟᱱ ᱨᱮ ᱱᱩᱱᱟᱹᱜ ᱮᱫᱽᱨᱮ ᱛᱟᱦᱮᱸ ᱠᱟᱱ ᱛᱟᱠᱚᱣᱟ ᱡᱮ ᱩᱱᱠᱩ ᱫᱚ ᱜᱚᱡᱚᱜ ᱦᱚᱸ ᱵᱟᱠᱚ ᱵᱚᱛᱚᱨ ᱞᱮᱱᱟ᱾ ᱟᱨ ᱛᱮᱦᱮᱧ ᱱᱮᱥ 166ᱟᱜ ᱦᱩᱞ ᱢᱟᱦᱟ ᱵᱚ ᱢᱟᱱᱟᱣ ᱠᱮᱫ ᱟᱯᱟᱱ ᱟᱹᱯᱤᱱ ᱡᱟᱭᱜᱟ ᱨᱮ᱾ ᱱᱚᱣᱟ ᱦᱩᱞ ᱢᱟᱦᱟ ᱫᱚ ᱟᱵᱚᱣᱟᱜ ᱜᱚᱨᱚᱵᱽ ᱠᱟᱱᱟ, ᱥᱟᱱᱛᱟᱞ ᱦᱚᱯᱚᱱ ᱠᱚᱣᱟᱜ ᱜᱚᱨᱚᱵᱽ᱾ ᱱᱚᱣᱟ ᱫᱚ ᱟᱵᱚᱣᱟᱜ ᱩᱯᱨᱩᱢ, ᱱᱚᱣᱟ ᱫᱚ ᱟᱵᱚᱣᱟᱜ ᱪᱤᱱᱦᱟᱹᱯ ᱠᱟᱱᱟ, ᱟᱨ ᱱᱚᱣᱟ ᱫᱚ ᱟᱵᱚᱣᱟᱜ ᱱᱤᱥᱴᱟᱹᱱ ᱠᱟᱱᱟ᱾ ᱥᱟᱹᱨᱤᱜᱮ ᱥᱟᱱᱛᱟᱞ ᱦᱩᱞ ᱦᱩᱭᱮᱱ ᱠᱷᱟᱹᱛᱤᱨ ᱛᱮ ᱜᱚᱴᱟ ᱫᱩᱱᱤᱭᱟᱹ ᱨᱮᱱ ᱦᱚᱲ ᱥᱟᱱᱛᱟᱞ ᱵᱟᱵᱚᱛ ᱠᱚ ᱵᱟᱰᱟᱭ ᱠᱮᱫᱟ ᱡᱮ ᱥᱟᱱᱛᱟᱞ ᱦᱚᱸ ᱢᱤᱫᱴᱮᱱ ᱱᱚᱝᱠᱟᱱ ᱡᱟᱹᱛ ᱠᱟᱱᱟ ᱠᱚ, ᱚᱠᱚᱭ ᱫᱚ ᱱᱤᱛᱚᱜ ᱚᱠᱟ ᱫᱚ ᱟᱵᱚ ᱵᱚᱱ ᱢᱮᱛᱟᱣᱟᱜ ᱠᱟᱱ ᱡᱮ ᱥᱚᱵᱷᱭᱚᱛᱟ, ᱱᱚᱣᱟ ᱠᱷᱚᱡ ᱥᱟᱺᱜᱤᱧ ᱨᱮ ᱛᱟᱦᱮᱱ, ᱵᱤᱨ ᱵᱩᱨᱩ ᱟᱨ ᱜᱟᱡᱟᱲ ᱨᱮ ᱛᱟᱦᱮᱱ ᱦᱚᱲ, ᱵᱷᱟᱜᱽᱣᱟ ᱰᱮᱸᱜᱟᱱ ᱦᱚᱲ, ᱵᱮ ᱚᱞ ᱯᱟᱲᱦᱟᱣ ᱦᱚᱲ, ᱱᱚᱝᱠᱟᱱ ᱢᱤᱫᱴᱮᱱ ᱨᱟᱡᱽ ᱥᱟᱶ ᱠᱚ ᱞᱟᱹᱲᱦᱟᱹᱭᱮᱱᱟ, ᱤᱝᱨᱮᱡᱽ ᱨᱟᱡᱽ ᱠᱚ ᱥᱟᱶ ᱠᱚ ᱞᱟᱹᱲᱦᱟᱹᱭᱮᱱᱟ᱾ ᱚᱱᱮ ᱚᱠᱟ ᱫᱚᱠᱚ ᱢᱮᱱᱟ ᱡᱮ ᱩᱱᱠᱩᱣᱟᱜ ᱥᱟᱥᱚᱱ ᱨᱮᱫᱚ ᱥᱤᱧ ᱪᱟᱸᱫᱚ ᱜᱮ ᱵᱟᱭ ᱦᱟᱹᱥᱩᱨᱚᱜᱼᱟ᱾ ᱢᱮᱱᱠᱷᱟᱱ ᱥᱟᱱᱛᱟᱞ ᱞᱮᱠᱟᱱ ᱢᱤᱫᱴᱮᱱ ᱡᱟᱹᱛ ᱱᱚᱣᱟ ᱠᱚ ᱥᱟᱦᱚᱥ ᱠᱮᱫᱟ ᱟᱨ ᱨᱟᱡᱽ ᱥᱤᱝᱦᱟᱥᱚᱱ ᱠᱚ ᱫᱩᱞ ᱫᱩᱞᱟᱹᱣ ᱠᱮᱫᱟ, ᱦᱤᱞᱟᱹᱣ ᱠᱮᱫᱟ ᱠᱚ᱾ ᱟᱨ ᱱᱚᱝᱠᱟ ᱞᱮᱠᱟᱛᱮ ᱥᱟᱱᱛᱟᱞ ᱦᱩᱞ ᱟᱨ ᱥᱟᱱᱛᱟᱞ ᱠᱚ ᱵᱟᱵᱚᱛ ᱜᱚᱴᱟ ᱫᱩᱱᱤᱭᱟᱹ ᱨᱮᱱ ᱚᱠᱚᱭ ᱟᱹᱠᱤᱞᱟᱱ ᱦᱚᱲ ᱠᱟᱱᱟ ᱠᱚ, ᱱᱚᱣᱟ ᱫᱚ ᱟᱹᱰᱤ ᱟᱸᱴ ᱠᱚ ᱦᱮᱱᱚᱥᱛᱟᱣᱟᱫᱟ᱾ ᱤᱝᱨᱮᱡᱽ ᱚᱠᱚᱭ ᱫᱚ ᱵᱨᱤᱴᱤᱥ ᱠᱳᱢᱯᱟᱱᱤ ᱛᱟᱦᱮᱸ ᱠᱟᱱ, ᱤᱥᱴ ᱤᱱᱰᱤᱭᱟ ᱠᱳᱢᱯᱟᱱᱤ, ᱩᱱᱤ ᱠᱚ ᱦᱤᱨᱠᱷᱟᱹᱣ ᱟᱫᱮᱭᱟ, ᱩᱱᱤ ᱠᱚ ᱦᱮᱱᱚᱥᱛᱟ ᱟᱫᱮᱭᱟ ᱡᱮ ᱵᱨᱤᱴᱤᱥ ᱤᱥᱴ ᱤᱱᱰᱤᱭᱟ ᱠᱳᱢᱯᱟᱱᱤ ᱫᱚ ᱱᱚᱝᱠᱟᱱ ᱢᱤᱫᱴᱮᱱ ᱡᱟᱹᱛ ᱥᱟᱶ ᱮ ᱞᱟᱹᱲᱦᱟᱹᱭᱮᱱᱟ, ᱱᱚᱣᱟ ᱫᱚ ᱟᱹᱰᱤ ᱵᱮᱡᱩᱛᱟ ᱟᱨ ᱚᱠᱟ ᱢᱟᱱᱣᱟ ᱜᱩᱱ ᱠᱟᱱ ᱚᱱᱟ ᱠᱷᱚᱱ ᱵᱟᱦᱨᱮ ᱜᱮ ᱱᱚᱣᱟ ᱫᱚ ᱩᱫᱩᱜ ᱥᱚᱫᱚᱨ ᱟᱠᱟᱱᱟ᱾ ᱚᱱᱟᱛᱮ ᱤᱥᱴ ᱤᱱᱰᱤᱭᱟ ᱠᱳᱢᱯᱟᱱᱤ ᱱᱚᱣᱟ ᱠᱟᱠᱷᱟᱱ ᱛᱮ ᱟᱹᱰᱤ ᱞᱟᱡᱟ ᱯᱟᱲᱟᱭᱮᱱᱟ ᱟᱨ ᱟᱵᱚ ᱦᱚᱲ ᱦᱚᱯᱚᱱᱟᱜ ᱢᱟᱱ ᱟᱨ ᱢᱚᱦᱤᱢᱟ ᱫᱚ ᱜᱚᱴᱟ ᱫᱩᱱᱤᱭᱟᱹ ᱨᱮᱱ ᱦᱚᱲ ᱥᱟᱢᱟᱝ ᱨᱮ ᱰᱟᱢ ᱰᱟᱦᱮ ᱮᱱᱟ᱾ ᱟᱫᱚ ᱦᱩᱞ ᱫᱚ ᱪᱤᱠᱟᱛᱮ ᱮᱦᱚᱵ ᱮᱱᱟ? ᱟᱫᱚ ᱵᱚᱱ ᱵᱟᱰᱟᱭ ᱜᱮᱭᱟ ᱡᱮ ᱱᱚᱣᱟ ᱫᱷᱟᱹᱨᱛᱤ ᱨᱮ ᱡᱤᱣᱮᱫᱚᱜ ᱠᱟᱱ ᱡᱟᱦᱟᱸᱭ ᱡᱟᱹᱛ ᱠᱚ ᱡᱟᱦᱟᱸ ᱛᱤᱥ ᱟᱠᱚ ᱩᱯᱚᱨ ᱛᱮ ᱥᱟᱱᱛᱟᱣ ᱟᱨ ᱠᱚᱪᱞᱚᱱ ᱥᱟᱦᱟᱣ ᱠᱷᱚᱡ ᱵᱟᱦᱨᱮ ᱦᱩᱭᱩᱜᱼᱟ, ᱩᱱ ᱚᱠᱛᱮ ᱜᱮ ᱩᱱᱠᱩ ᱡᱟᱹᱛ ᱫᱚ ᱟᱠᱚᱣᱟᱜ ᱟᱹᱭᱫᱟᱹᱨᱤ, ᱟᱠᱚᱣᱟᱜ ᱥᱟᱹᱫᱷᱤᱱ ᱛᱮ ᱧᱟᱢ ᱨᱩᱣᱟᱹᱲ ᱞᱟᱹᱜᱤᱫ ᱠᱷᱟᱱᱰᱟ ᱵᱟᱱᱰᱟ ᱠᱚ ᱥᱟᱵᱮᱫ ᱠᱟᱱᱟ, ᱞᱟᱹᱲᱦᱟᱹᱭ ᱥᱟᱯᱟᱵ ᱠᱚ ᱥᱟᱵᱮᱫ ᱠᱟᱱᱟ ᱟᱨ ᱟᱠᱚᱣᱟᱜ ᱡᱟᱹᱛ, ᱟᱠᱚᱣᱟᱜ ᱩᱯᱨᱩᱢ ᱵᱟᱧᱪᱟᱣ ᱞᱟᱹᱜᱤᱫ ᱛᱮ ᱞᱟᱹᱲᱦᱟᱹᱭ ᱴᱟᱺᱰᱤ ᱨᱮᱠᱚ ᱫᱚᱱ ᱠᱷᱟᱫᱽᱞᱮᱜ ᱠᱟᱱᱟ᱾ ᱥᱟᱱᱛᱟᱞ ᱦᱩᱞ ᱦᱚᱸ ᱱᱚᱝᱠᱟᱱ ᱢᱤᱫᱴᱮᱡ ᱦᱩᱞ, ᱱᱚᱝᱠᱟᱱ ᱢᱤᱫᱴᱮᱡ ᱞᱟᱹᱲᱦᱟᱹᱭ ᱜᱮ ᱛᱟᱦᱮᱸ ᱠᱟᱱᱟ᱾ ᱟᱯᱱᱟᱨ ᱡᱟᱹᱛ, ᱟᱯᱱᱟᱨ ᱥᱚᱢᱟᱡᱽ, ᱟᱯᱱᱟᱨ ᱦᱟᱥᱟ ᱡᱩᱢᱤ ᱵᱟᱧᱪᱟᱣ ᱨᱮᱭᱟᱜ ᱢᱤᱫᱴᱮᱡ ᱞᱟᱹᱲᱦᱟᱹᱭ ᱜᱮ ᱛᱟᱦᱮᱸ ᱠᱟᱱᱟ᱾ ᱟᱫᱚ ᱱᱚᱣᱟ ᱨᱮᱭᱟᱜ ᱚᱠᱟ ᱮᱛᱚᱦᱚᱵ ᱠᱟᱱ, ᱱᱚᱣᱟ ᱫᱚ ᱱᱤᱛᱚᱜᱟᱜ ᱥᱟᱱᱛᱟᱞ ᱯᱟᱨᱜᱟᱱᱟ, ᱩᱱ ᱡᱚᱠᱷᱮᱡ ᱫᱚ ᱡᱩᱵᱽᱫᱤ ᱫᱤᱥᱚᱢ, ᱫᱟᱢᱤᱱᱤ ᱠᱚ, ᱟᱨ ᱤᱱᱟᱹ ᱞᱟᱦᱟ ᱢᱩᱜᱚᱞ ᱡᱚᱠᱷᱮᱡ ᱱᱚᱣᱟ ᱫᱚ ᱡᱚᱝᱜᱚᱞ ᱛᱟᱨᱟᱭ ᱧᱩᱛᱩᱢ ᱛᱮ ᱵᱤᱠᱟᱹᱜ ᱠᱟᱱ ᱛᱟᱦᱮᱸ ᱠᱟᱱᱟ᱾ ᱟᱫᱚ ᱛᱤᱨᱮ ᱦᱚᱲ ᱦᱚᱯᱚᱱ ᱠᱚ ᱱᱚᱣᱟ ᱴᱚᱴᱷᱟ ᱛᱮ ᱟᱭᱢᱟ ᱡᱟᱭᱜᱟ ᱠᱷᱚᱡ ᱱᱚᱣᱟ ᱴᱚᱴᱷᱟ ᱛᱮᱠᱚ ᱥᱮᱴᱮᱨᱮᱱᱟ ᱟᱨ ᱱᱚᱰᱮᱱᱟᱜ ᱚᱠᱟ ᱵᱤᱨ ᱠᱟᱱ, ᱚᱱᱟ ᱠᱩᱴᱟᱹᱢ ᱴᱟᱺᱰᱤ ᱠᱟᱛᱮᱫ, ᱯᱷᱩᱨᱩᱫ ᱠᱷᱩᱱᱴᱩᱫ ᱠᱚ ᱱᱚᱰᱮ ᱢᱟᱜ ᱥᱟᱯᱷᱟ ᱠᱟᱛᱮᱫ ᱟᱠᱚᱣᱟᱜ ᱟᱛᱳ ᱰᱤᱦᱟᱹ ᱰᱤᱸᱰᱟᱹ ᱠᱚ ᱵᱮᱱᱟᱣ ᱠᱮᱫᱟ᱾ ᱟᱨ ᱱᱚᱣᱟ ᱚᱠᱟ ᱠᱷᱮᱛ ᱡᱩᱢᱤ ᱠᱚ ᱵᱮᱱᱟᱣ ᱠᱮᱫ, ᱱᱚᱰᱮ ᱪᱟᱪᱟᱥ ᱠᱚ ᱮᱦᱚᱵ ᱮᱱᱟ᱾ ᱟᱨ ᱟᱹᱰᱤ ᱢᱚᱡᱽ ᱟᱠᱚᱣᱟᱜ ᱡᱤᱱᱫᱜᱤ ᱪᱟᱞᱟᱜ ᱠᱟᱱ ᱛᱟᱦᱮᱸ ᱠᱟᱱᱟ, ᱟᱠᱚᱣᱟᱜ ᱡᱤᱵᱚᱱ ᱪᱟᱞᱟᱜ ᱠᱟᱱ ᱛᱟᱦᱮᱸ ᱠᱟᱱᱟ᱾ ᱢᱮᱱᱠᱷᱟᱡ ᱱᱚᱣᱟ ᱧᱮᱞᱛᱮ ᱟᱥᱚᱠᱟᱭᱛᱮ ᱵᱤᱦᱟᱨ ᱨᱮᱱ ᱢᱤᱫ ᱞᱮᱠᱟᱱ ᱠᱟᱨᱵᱟᱨ ᱠᱚ ᱟᱨ ᱵᱟᱝᱜᱟᱞ ᱠᱷᱚᱡ ᱱᱩᱠᱩ ᱫᱚ ᱱᱚᱣᱟ ᱫᱟᱢᱤᱱ ᱟᱹᱭᱠᱟᱹᱣ ᱛᱮ ᱦᱤᱡᱩᱜ ᱠᱚ ᱮᱦᱚᱵ ᱮᱱᱟ᱾ ᱟᱨ ᱵᱟᱹᱭ ᱵᱟᱹᱭ ᱛᱮ ᱱᱚᱰᱮ ᱦᱚᱲ ᱦᱚᱯᱚᱱ ᱠᱚ ᱴᱷᱮᱡ ᱠᱟᱨᱵᱟᱨ ᱠᱚ ᱮᱦᱚᱵ ᱮᱱᱟ᱾ ᱟᱨ ᱱᱚᱣᱟ ᱠᱟᱨᱵᱟᱨ ᱫᱚ ᱵᱟᱹᱭ ᱵᱟᱹᱭ ᱛᱮ ᱞᱟᱦᱟ ᱪᱟᱞᱟᱣ ᱮᱱᱟ᱾ ᱟᱨ ᱦᱚᱲ ᱦᱚᱯᱚᱱ ᱠᱚᱫᱚ ᱩᱱᱠᱩ ᱚᱠᱚᱭ ᱠᱟᱨᱵᱟᱨ ᱞᱟᱹᱜᱤᱫ ᱠᱚ ᱦᱮᱡ ᱞᱮᱱ, ᱩᱱᱠᱩ ᱫᱚ ᱢᱟᱦᱟᱡᱚᱱ ᱞᱮᱠᱟ ᱛᱟᱭᱚᱢ ᱛᱮᱫᱚ ᱠᱚ ᱵᱮᱱᱟᱣ ᱮᱱᱟ᱾ ᱟᱨ ᱦᱚᱲ ᱦᱚᱯᱚᱱ ᱠᱚᱫᱚ ᱩᱱᱠᱩ ᱴᱷᱮᱡ ᱟᱠᱚᱣᱟᱜ ᱚᱠᱟ ᱠᱚ ᱟᱨᱡᱟᱣᱮᱫ ᱠᱟᱱ ᱛᱟᱦᱮᱸ ᱠᱟᱱ ᱦᱳᱲᱳ ᱪᱟᱣᱞᱮ ᱟᱨ ᱟᱭᱢᱟ ᱞᱮᱠᱟᱱᱟᱜ ᱡᱚᱢᱟᱜ ᱡᱤᱱᱤᱥ ᱠᱚ ᱚᱫᱚᱞ ᱵᱚᱫᱚᱞ ᱛᱮ, ᱦᱳᱲᱳ ᱵᱚᱫᱚᱞ ᱟᱠᱚ ᱪᱮᱫ ᱠᱚ ᱡᱟᱹᱨᱩᱲᱟᱜ ᱠᱟᱱ ᱛᱟᱦᱮᱸ ᱠᱟᱱᱟ, ᱚᱱᱟ ᱠᱚ ᱦᱟᱛᱟᱣᱮᱫ ᱠᱟᱱ ᱛᱟᱦᱮᱸ ᱠᱟᱱᱟ᱾ ᱟᱨ ᱡᱟᱦᱟᱸ ᱛᱤᱨᱮ ᱟᱠᱚᱣᱟᱜ ᱡᱟᱦᱟᱱᱟᱜ ᱡᱟᱹᱨᱩᱲ ᱛᱟᱦᱮᱱ ᱠᱟᱱ ᱛᱟᱦᱮᱸ ᱠᱟᱱᱟ, ᱢᱟᱦᱟᱡᱚᱱ ᱴᱷᱮᱡ ᱠᱚ ᱪᱟᱞᱟᱜ ᱠᱟᱱ ᱛᱟᱦᱮᱸ ᱠᱟᱱᱟ᱾ ᱢᱟᱦᱟᱡᱚᱱ ᱠᱚᱫᱚ ᱦᱩᱸᱥᱤᱭᱟᱹᱨ ᱟᱨ ᱡᱟᱣᱜᱮ ᱦᱚᱲ ᱦᱚᱯᱚᱱ ᱠᱚ ᱮᱲᱮ ᱠᱚ ᱨᱮᱭᱟᱜ ᱢᱤᱫᱴᱮᱡ ᱯᱚᱱᱛᱷᱟ ᱩᱱᱠᱩᱣᱟᱜ ᱛᱟᱦᱮᱸ ᱠᱟᱱᱟ᱾ ᱟᱨ ᱚᱠᱟ ᱨᱤᱱ ᱠᱚ ᱦᱟᱛᱟᱣᱮᱫ ᱠᱟᱱ ᱛᱟᱦᱮᱸ ᱠᱟᱱᱟ, ᱚᱱᱟ ᱨᱤᱱ ᱥᱳᱫᱷ ᱞᱟᱹᱜᱤᱫ ᱦᱚᱲ ᱦᱚᱯᱚᱱ ᱠᱚᱫᱚ ᱟᱠᱚᱣᱟᱜ ᱚᱠᱟ ᱟᱨᱡᱟᱣ ᱛᱟᱦᱮᱸ ᱠᱟᱱ, ᱚᱱᱟ ᱡᱟᱣ ᱵᱚᱪᱷᱚᱨ ᱠᱚ ᱮᱢᱮᱫ ᱠᱟᱱ ᱛᱟᱦᱮᱸ ᱠᱟᱱᱟ, ᱢᱮᱱᱠᱷᱟᱱ ᱚᱱᱟ ᱫᱚ ᱵᱟᱝ ᱥᱳᱫᱷᱚᱜ ᱠᱟᱱ ᱛᱟᱦᱮᱸ ᱠᱟᱱᱟ᱾ ᱟᱨ ᱱᱚᱝᱠᱟ ᱞᱮᱠᱟᱛᱮ ᱦᱚᱲ ᱦᱚᱯᱚᱱ ᱠᱚᱫᱚ ᱚᱱᱟ ᱚᱠᱟ ᱨᱤᱱ ᱠᱚ ᱦᱟᱛᱟᱣᱮᱫ ᱠᱟᱱ ᱛᱟᱦᱮᱸ ᱠᱟᱱ, ᱚᱱᱟ ᱨᱤᱱ ᱨᱮ ᱩᱱᱠᱩ ᱫᱚᱠᱚ ᱡᱚᱵᱮ ᱛᱟᱦᱮᱱ ᱠᱟᱱ ᱛᱟᱦᱮᱸ ᱠᱟᱱᱟ᱾ ᱵᱚᱪᱷᱚᱨ ᱟᱠᱚᱣᱟᱜ ᱠᱟᱱ ᱛᱟᱦᱮᱸᱫ᱾ ᱤᱱᱟᱹ ᱠᱟᱛᱮ ᱱᱚᱰᱮ ᱚᱠᱟ ᱥᱮᱴᱮᱞᱢᱮᱱᱴ ᱦᱩᱭᱮᱱ, ᱯᱟᱹᱦᱤᱞ ᱥᱮᱴᱮᱞᱢᱮᱱᱴ, ᱱᱚᱣᱟ ᱨᱮ ᱦᱚᱲ ᱦᱚᱯᱚᱱᱟᱜ ᱚᱠᱟ ᱡᱩᱢᱤ ᱠᱚ ᱵᱮᱱᱟᱣ ᱟᱠᱟᱫ ᱛᱟᱦᱮᱸ ᱠᱟᱱ, ᱚᱱᱟ ᱦᱚᱸ ᱱᱚᱣᱟ ᱛᱟᱹᱨᱤ ᱨᱮ ᱦᱮᱡ ᱮᱱᱟ᱾ ᱟᱨ ᱱᱚᱝᱠᱟ ᱞᱮᱠᱟᱛᱮ ᱦᱚᱲ ᱦᱚᱯᱚᱱ ᱠᱚᱫᱚ ᱠᱷᱟᱡᱽᱱᱟ ᱮᱢᱚᱜ ᱨᱮᱭᱟᱜ ᱢᱤᱫᱴᱮᱡ ᱚᱠᱟ ᱥᱤᱥᱴᱮᱢ ᱠᱟᱱ, ᱱᱚᱣᱟ ᱨᱮᱠᱚ ᱯᱟᱲᱟᱣ ᱮᱱᱟ᱾ ᱟᱨ ᱵᱟᱹᱭ ᱵᱟᱹᱭᱛᱮ ᱥᱚᱨᱠᱟᱨᱤ ᱚᱠᱟ ᱠᱷᱟᱡᱽᱱᱟ ᱛᱟᱦᱮᱸ ᱠᱟᱱ, ᱚᱱᱟ ᱫᱚ ᱰᱷᱮᱨ ᱪᱟᱞᱟᱣ ᱮᱱᱟ᱾ ᱮᱦᱚᱵ ᱨᱮ ᱦᱚᱲ ᱦᱚᱯᱚᱱ ᱠᱚᱫᱚ ᱢᱤᱫᱴᱮᱡ, ᱛᱤᱨᱮ ᱱᱚᱰᱮ ᱰᱤᱦᱟᱹ ᱰᱤᱸᱰᱟᱹ ᱠᱚ ᱵᱮᱱᱟᱣ ᱠᱮᱫᱟ, ᱠᱳᱢᱯᱟᱱᱤ ᱥᱚᱨᱠᱟᱨ ᱢᱤᱫᱴᱮᱡ ᱮ ᱢᱮᱛᱟᱜ ᱠᱚ ᱠᱟᱱ ᱛᱟᱦᱮᱸ ᱠᱟᱱᱟ ᱡᱮ 3 ᱵᱚᱪᱷᱚᱨ ᱦᱟᱹᱵᱤᱡ ᱟᱯᱮᱭᱟᱜ ᱫᱚ ᱡᱟᱦᱟᱱ ᱠᱷᱟᱡᱽᱱᱟ ᱫᱚ ᱵᱟᱝ ᱞᱟᱜᱟᱜᱼᱟ᱾ ᱤᱱᱟᱹ ᱠᱟᱛᱮ 3 ᱵᱚᱪᱷᱚᱨ ᱛᱟᱭᱚᱢ ᱛᱤᱨᱮ ᱠᱷᱟᱡᱽᱱᱟ ᱮᱦᱚᱵᱚᱜᱼᱟ, ᱩᱱ ᱡᱚᱠᱷᱚᱡ ᱫᱚ ᱟᱛᱳ ᱨᱮᱱ ᱦᱚᱲ ᱯᱮ ᱜᱟᱞᱢᱟᱨᱟᱣᱟ ᱡᱮ ᱪᱮᱫ ᱞᱮᱠᱟ ᱯᱮ ᱮᱢᱚᱜᱼᱟ᱾ ᱢᱮᱱᱠᱷᱟᱡ ᱛᱟᱭᱚᱢ ᱛᱮᱫᱚ ᱠᱳᱢᱯᱟᱱᱤ ᱥᱚᱨᱠᱟᱨ ᱟᱭᱟᱜ ᱚᱠᱟ ᱦᱚᱲ ᱠᱚ ᱴᱷᱮᱡ ᱮ ᱜᱚᱜ ᱞᱮᱫ, ᱚᱱᱟ ᱠᱟᱛᱷᱟ ᱛᱟᱭᱚᱢ ᱛᱮ ᱦᱤᱲᱤᱧ ᱠᱮᱫᱟ ᱟᱨ ᱟᱭᱟᱜ ᱢᱚᱱ ᱢᱟᱹᱨᱡᱤ ᱞᱮᱠᱟ ᱠᱷᱟᱡᱽᱱᱟ ᱩᱴᱷᱟᱹᱣ ᱮ ᱮᱦᱚᱵ ᱮᱱᱟ᱾ ᱟᱨ ᱦᱚᱲ ᱦᱚᱯᱚᱱ ᱠᱚ ᱴᱷᱮᱡ ᱯᱚᱭᱥᱟ ᱴᱟᱠᱟ ᱵᱟᱝ ᱛᱟᱦᱮᱸ ᱠᱟᱱᱛᱮ, ᱦᱚᱲ ᱦᱚᱯᱚᱱ ᱠᱚᱫᱚ ᱟᱨᱦᱚᱸ ᱢᱟᱦᱟᱡᱚᱱ ᱴᱷᱮᱡ ᱯᱚᱭᱥᱟ ᱞᱟᱹᱜᱤᱫ ᱠᱚ ᱪᱟᱞᱟᱜ ᱠᱟᱱ ᱛᱟᱦᱮᱸ ᱠᱟᱱᱟ᱾ ᱟᱨ ᱦᱚᱲ ᱦᱚᱯᱚᱱ ᱠᱚᱫᱚ ᱢᱟᱦᱟᱡᱚᱱᱟᱜ ᱡᱷᱟᱹᱞᱤ ᱨᱮᱠᱚ ᱡᱷᱟᱹᱞᱤ ᱤᱫᱤᱭᱮᱱᱟ᱾ ᱟᱨ ᱟᱠᱚᱨᱮᱱ ᱮᱨᱟ ᱩᱨᱩ, ᱟᱠᱚᱨᱮᱱ ᱛᱤᱱᱟᱹᱜ ᱢᱟᱞ ᱡᱟᱞ, ᱜᱟᱹᱭ ᱰᱟᱝᱨᱟ, ᱡᱚᱛᱚ ᱫᱚ ᱢᱟᱦᱟᱡᱚᱱᱟᱜ ᱜᱮ ᱦᱩᱭ ᱪᱟᱵᱟᱭᱮᱱᱟ᱾ ᱦᱚᱲ ᱫᱚ ᱮᱠᱮᱱ ᱠᱚ ᱡᱤᱣᱮᱫᱚᱜ ᱠᱟᱱ ᱛᱟᱦᱮᱸ ᱠᱟᱱᱟ, ᱢᱮᱱᱠᱷᱟᱱ ᱟᱹᱭᱫᱟᱹᱨᱤ ᱟᱨ ᱥᱟᱹᱫᱷᱤᱱ ᱛᱮᱫ ᱫᱚ ᱵᱟᱝ ᱛᱟᱦᱮᱸ ᱠᱟᱱ ᱛᱟᱠᱚᱣᱟ᱾ ᱱᱚᱝᱠᱟᱱ ᱚᱠᱛᱮ ᱨᱮ ᱦᱚᱲ ᱦᱚᱯᱚᱱ ᱠᱚᱫᱚ ᱤᱝᱨᱮᱡᱽ ᱚᱠᱚᱭ ᱱᱚᱰᱮ ᱫᱚ ᱥᱩᱯᱨᱤᱱᱴᱮᱱᱰᱮᱱᱴ ᱠᱚ ᱛᱟᱦᱮᱱ ᱠᱟᱱ ᱛᱟᱦᱮᱸ ᱠᱟᱱᱟ, ᱩᱱ ᱡᱚᱠᱷᱮᱡ ᱫᱚ ᱡᱮᱢᱥ ᱯᱚᱱᱴᱮᱱᱴ ᱧᱩᱛᱩᱢᱟᱱ ᱢᱤᱫᱴᱮᱡ ᱥᱩᱯᱨᱤᱱᱴᱮᱱᱰᱮᱱᱴ ᱮ ᱛᱟᱦᱮᱸ ᱠᱟᱱᱟ ᱫᱟᱢᱤᱱᱤᱠᱳ ᱨᱮᱱ᱾ ᱩᱱᱤ ᱴᱷᱮᱡ ᱦᱚᱲ ᱦᱚᱯᱚᱱ ᱠᱚᱫᱚ ᱠᱚ ᱟᱹᱨᱡᱤ ᱞᱮᱫᱟ, ᱟᱵᱚᱨᱮᱱ ᱚᱠᱚᱭ ᱦᱩᱞᱜᱟᱹᱨᱤᱭᱟᱹ ᱟᱹᱭᱩᱨᱤᱡ ᱥᱤᱫᱩ ᱢᱩᱨᱢᱩ, ᱩᱱᱤ ᱦᱚᱸ ᱯᱚᱱᱴᱮᱱᱴ ᱥᱟᱦᱮᱵᱽ ᱴᱷᱮᱡ ᱮ ᱟᱹᱨᱡᱤ ᱞᱮᱫᱟ ᱡᱮ ᱢᱟᱦᱟᱡᱚᱱ ᱫᱚ ᱟᱞᱮ ᱠᱚ ᱥᱟᱱᱛᱟᱣᱮᱫ ᱞᱮᱭᱟ, ᱠᱚᱪᱞᱚᱱ ᱮᱫ ᱞᱮᱭᱟ ᱠᱚ, ᱟᱞᱮᱭᱟᱜ ᱡᱩᱢᱤ ᱡᱟᱭᱜᱟ, ᱟᱞᱮᱭᱟᱜ ᱛᱤᱱᱟᱹᱜ ᱫᱷᱚᱱ ᱥᱚᱢᱯᱚᱛᱤ, ᱛᱤᱱᱟᱹᱜ ᱞᱮ ᱟᱨᱡᱟᱣᱮᱫ, ᱡᱚᱛᱚ ᱫᱚ ᱢᱟᱦᱟᱡᱚᱱ ᱠᱚ ᱨᱮᱡ ᱮᱫ ᱞᱮᱭᱟ᱾ ᱱᱚᱣᱟ ᱠᱷᱚᱱ ᱵᱟᱧᱪᱟᱣ ᱞᱮᱯᱮ ᱟᱨ ᱟᱞᱮ ᱵᱟᱠᱷᱨᱟ ᱢᱤᱫᱴᱮᱡ ᱦᱟᱹᱠᱤᱢ ᱮᱢᱟ ᱞᱮᱯᱮ, ᱡᱮᱢᱚᱱ ᱟᱞᱮᱭᱟᱜ ᱢᱩᱥᱠᱤᱞᱟᱜ ᱫᱚ ᱩᱱᱤ ᱜᱮᱭ ᱧᱮᱞ ᱛᱟᱞᱮ᱾ ᱢᱮᱱᱠᱷᱟᱱ ᱡᱮᱢᱥ ᱯᱚᱱᱴᱮᱱᱴ ᱫᱚ ᱦᱚᱲ ᱦᱚᱯᱚᱱᱟᱜ ᱱᱚᱣᱟ ᱠᱚ ᱠᱟᱛᱷᱟ ᱵᱟᱭ ᱟᱸᱡᱚᱢ ᱞᱮᱫᱟ ᱟᱨ ᱡᱟᱣᱜᱮ ᱮᱲᱮ ᱤᱫᱤ ᱠᱮᱫ ᱠᱚᱣᱟ᱾ ᱟᱨ ᱱᱚᱝᱠᱟ ᱞᱮᱠᱟᱛᱮ ᱦᱚᱲ ᱦᱚᱯᱚᱱ ᱠᱚᱣᱟᱜ ᱮᱫᱽᱨᱮ ᱫᱚ ᱠᱳᱢᱯᱟᱱᱤ ᱥᱚᱨᱠᱟᱨ ᱵᱤᱨᱩᱫᱽ ᱨᱮᱦᱚᱸ ᱨᱟᱸᱜᱟᱣ ᱪᱟᱞᱟᱣ ᱮᱱᱟ᱾ ᱤᱱᱟᱹ ᱠᱟᱛᱮᱫ ᱟᱨᱦᱚᱸ ᱩᱱ ᱡᱚᱠᱷᱮᱡ ᱫᱚ ᱨᱮᱞ ᱞᱟᱭᱤᱱ ᱱᱚᱰᱮ ᱠᱚ ᱟᱴᱮᱫ ᱮᱫ ᱠᱟᱱ ᱛᱟᱦᱮᱸ ᱠᱟᱱᱟ᱾ ᱩᱱ ᱡᱚᱠᱷᱮᱡ ᱦᱚᱲ ᱦᱚᱯᱚᱱ ᱠᱚᱫᱚ ᱚᱸᱰᱮ ᱠᱟᱹᱢᱤ ᱠᱚ ᱪᱟᱞᱟᱜ ᱠᱟᱱ ᱛᱟᱦᱮᱸ ᱠᱟᱱᱟ, ᱠᱩᱲᱤ ᱦᱚᱯᱚᱱ ᱠᱚᱦᱚᱸ ᱠᱟᱹᱢᱤ ᱠᱚ ᱪᱟᱞᱟᱜ ᱠᱟᱱ ᱛᱟᱦᱮᱸ ᱠᱟᱱᱟ᱾ ᱟᱨ ᱠᱚ ᱞᱟᱹᱭᱟ ᱡᱮ ᱚᱠᱚᱭ ᱤᱧᱡᱤᱱᱤᱭᱟᱨ ᱠᱚ ᱛᱟᱦᱮᱸ ᱠᱟᱱᱟ, ᱩᱱᱠᱩ ᱠᱚᱫᱚ ᱠᱩᱲᱤ ᱦᱚᱯᱚᱱ ᱠᱚ ᱥᱟᱶ ᱵᱟᱹᱲᱤᱡ ᱠᱚ ᱵᱮᱣᱦᱟᱨᱮᱫ ᱠᱟᱱ ᱛᱟᱦᱮᱸ ᱠᱟᱱᱟ᱾ ᱩᱱᱠᱩᱣᱟᱜ ᱚᱠᱟ ᱢᱟᱱ ᱤᱡᱽᱡᱚᱛ ᱛᱟᱦᱮᱸ ᱠᱟᱱᱟ, ᱚᱱᱟ ᱥᱟᱶ ᱠᱚ ᱠᱷᱮᱞᱳᱰ ᱠᱟᱱ ᱛᱟᱦᱮᱸ ᱠᱟᱱᱟ᱾ ᱱᱚᱣᱟ ᱢᱤᱫᱴᱮᱡ ᱟᱹᱰᱤ ᱢᱟᱨᱟᱝ ᱮᱫᱽᱨᱮ ᱛᱟᱦᱮᱸ ᱠᱟᱱᱟ ᱦᱚᱲ ᱦᱚᱯᱚᱱ ᱠᱚᱣᱟᱜ᱾ ᱟᱨ ᱱᱚᱰᱮᱱ ᱠᱚ ᱚᱠᱚᱭ ᱫᱟᱨᱳᱜᱟ ᱠᱚ ᱛᱟᱦᱮᱸ ᱠᱟᱱᱟ, ᱚᱠᱚᱭ ᱫᱚ ᱠᱷᱟᱡᱽᱱᱟ ᱩᱴᱷᱟᱹᱣ ᱞᱟᱹᱜᱤᱫ ᱠᱳᱢᱯᱟᱱᱤ ᱥᱚᱨᱠᱟᱨ ᱴᱷᱮᱡ ᱠᱷᱚᱡ ᱩᱱᱠᱩ ᱠᱚ ᱵᱟᱦᱟᱞ ᱟᱠᱟᱱ ᱛᱟᱦᱮᱸ ᱠᱟᱱ, ᱩᱱᱠᱩᱣᱟᱜ ᱟᱠᱚᱣᱟᱜ ᱢᱟᱱᱢᱟᱱᱤ ᱪᱟᱞᱟᱜ ᱠᱟᱱ ᱛᱟᱦᱮᱸ ᱠᱟᱱᱟ᱾ ᱟᱨ ᱦᱚᱲ ᱦᱚᱯᱚᱱ, ᱢᱟᱦᱟᱡᱚᱱ ᱟᱨ ᱫᱟᱨᱳᱜᱟ ᱢᱤᱞᱟᱹᱣ ᱠᱟᱛᱮ ᱦᱚᱲ ᱦᱚᱯᱚᱱ ᱠᱚ ᱥᱟᱱᱛᱟᱣᱮᱫ ᱠᱚ ᱠᱟᱱ ᱛᱟᱦᱮᱸ ᱠᱟᱱᱟ᱾ ᱦᱚᱲ ᱦᱚᱯᱚᱱ ᱢᱤᱫ ᱠᱟᱛᱷᱟ ᱦᱚᱸ ᱵᱟᱠᱚ ᱨᱚᱲ ᱫᱟᱲᱮᱭᱟᱜ ᱠᱟᱱ ᱛᱟᱦᱮᱸ ᱠᱟᱱᱟ᱾ ᱟᱨ ᱡᱟᱦᱟᱸᱭ ᱜᱮ ᱢᱟᱦᱟᱡᱚᱱ ᱵᱤᱨᱩᱫᱷ ᱥᱮ ᱥᱚᱨᱠᱟᱨ ᱵᱤᱨᱩᱫᱷ ᱥᱮ ᱫᱟᱨᱳᱜᱟ ᱵᱤᱨᱩᱫᱷ ᱠᱚ ᱨᱚᱲᱮᱫ ᱠᱟᱱ ᱛᱟᱦᱮᱸ ᱠᱟᱱᱟ, ᱩᱱᱠᱩ ᱫᱚ ᱠᱳᱨᱴ ᱠᱚ ᱤᱫᱤᱭᱮᱫ ᱠᱚ ᱠᱟᱱ ᱛᱟᱦᱮᱸ ᱠᱟᱱᱟ᱾ ᱟᱨ ᱫᱚᱥ ᱵᱟᱝ ᱛᱟᱦᱮᱸ ᱨᱮᱦᱚᱸ ᱩᱱᱠᱩ ᱫᱚᱥ ᱠᱚ ᱞᱟᱫᱮ ᱟᱠᱚ ᱠᱟᱱ ᱛᱟᱦᱮᱸ ᱠᱟᱱᱟ᱾ ᱟᱨ ᱮᱲᱮ ᱵᱤᱪᱟᱹᱨ ᱠᱟᱛᱮ ᱩᱱᱠᱩ ᱫᱚ ᱡᱮᱞ ᱠᱚ ᱤᱫᱤᱭᱮᱫ ᱠᱚ ᱠᱟᱱ ᱛᱟᱦᱮᱸ ᱠᱟᱱᱟ᱾ ᱟᱨ ᱡᱮᱞ ᱨᱮᱭᱟᱜ ᱥᱟᱹᱡᱟᱹᱭ ᱩᱱ ᱡᱚᱠᱷᱮᱡ ᱡᱩᱫᱤ ᱡᱟᱦᱟᱸᱭ ᱧᱟᱢ ᱠᱮᱫ, ᱩᱱᱤᱭᱟᱜ ᱫᱚ ᱵᱤᱱᱟᱹ ᱵᱤᱪᱟᱹᱨ ᱛᱮᱜᱮ ᱩᱱᱤ ᱫᱚ ᱩᱱᱤᱭᱟᱜ ᱚᱠᱟ ᱜᱚᱡ ᱦᱚᱲᱢᱚ ᱠᱟᱱ ᱛᱟᱭ, ᱚᱱᱟ ᱫᱚ ᱛᱤᱥ ᱜᱮ ᱚᱲᱟᱜ ᱫᱚ ᱵᱟᱝ ᱨᱩᱣᱟᱹᱲ ᱠᱟᱱ ᱛᱟᱦᱮᱸ᱾ ᱱᱚᱝᱠᱟᱱᱟᱜ ᱟᱭᱢᱟ ᱞᱮᱠᱟᱱ ᱮᱫᱽᱨᱮ ᱛᱟᱦᱮᱸ ᱠᱟᱱᱟ ᱦᱚᱲ ᱦᱚᱯᱚᱱᱟᱜ, ᱢᱟᱦᱟᱡᱚᱱ ᱵᱤᱨᱩᱫᱷ, ᱤᱝᱨᱮᱡᱽ ᱵᱤᱨᱩᱫᱷ, ᱱᱚᱰᱮᱱ ᱠᱚ ᱚᱠᱚᱭ ᱫᱟᱨᱳᱜᱟ ᱠᱚ ᱛᱟᱦᱮᱸ ᱠᱟᱱᱟ, ᱩᱱᱠᱩ ᱵᱤᱨᱩᱫᱷ ᱛᱮ ᱮᱫᱽᱨᱮ ᱛᱟᱦᱮᱸ ᱠᱟᱱ ᱛᱟᱠᱚᱣᱟ᱾ ᱟᱨ ᱛᱤᱨᱮ ᱦᱚᱲ ᱦᱚᱯᱚᱱ ᱠᱚ ᱦᱩᱫᱤᱥ ᱠᱮᱫᱟ ᱡᱮ ᱱᱤᱛᱚᱜ ᱫᱚ ᱟᱵᱚ ᱵᱟᱧᱪᱟᱣ ᱵᱚᱱ ᱞᱟᱹᱜᱤᱫ ᱚᱠᱚᱭ ᱜᱮ ᱵᱟᱹᱱᱩᱜ ᱠᱚᱣᱟ᱾ ᱚᱱᱟ ᱥᱚᱢᱚᱭ ᱨᱮᱜᱮ ᱵᱷᱚᱜᱽᱱᱟᱰᱤ ᱟᱛᱳ ᱨᱮᱱ ᱥᱤᱫᱟᱹ ᱠᱟᱹᱱᱦᱩ ᱫᱚ ᱦᱚᱲ ᱦᱚᱯᱚᱱ ᱠᱚ ᱵᱟᱧᱪᱟᱣ ᱠᱚ ᱞᱟᱹᱜᱤᱫ, ᱩᱱᱠᱩᱣᱟᱜ ᱡᱩᱢᱤ ᱡᱟᱭᱜᱟ ᱟᱨ ᱩᱱᱠᱩᱣᱟᱜ ᱟᱹᱭᱫᱟᱹᱨᱤ ᱨᱩᱠᱷᱤᱭᱟᱹ ᱞᱟᱹᱜᱤᱫ ᱥᱩᱵᱟᱹ ᱴᱷᱟᱹᱠᱩᱨ ᱞᱮᱠᱟ ᱠᱤᱱ ᱡᱟᱱᱟᱢ ᱮᱱᱟ᱾ ᱟᱨ ᱱᱚᱣᱟ ᱠᱟᱛᱷᱟ ᱫᱚ ᱡᱚᱛᱚ ᱥᱟᱱᱛᱟᱞ ᱫᱤᱥᱚᱢ ᱨᱮ ᱯᱟᱥᱱᱟᱣ ᱮᱱᱟ᱾ ᱟᱨ ᱩᱱᱠᱤᱱ ᱫᱚ ᱚᱠᱟ ᱦᱩᱞ ᱢᱟᱦᱟ ᱟᱵᱚ ᱵᱚᱱ ᱢᱮᱱ, 30 ᱡᱩᱱ, ᱢᱤᱫᱴᱮᱡ ᱫᱤᱥᱚᱢ ᱫᱩᱯᱲᱩᱵ ᱠᱤᱱ ᱦᱚᱦᱚ ᱠᱮᱫᱟ᱾ ᱟᱨ ᱱᱚᱣᱟ ᱨᱮ ᱩᱱᱠᱤᱱ ᱠᱤᱱ ᱞᱟᱹᱭ ᱥᱚᱫᱚᱨ ᱠᱮᱫᱟ ᱡᱮ ᱱᱤᱛᱚᱜ ᱫᱚ ᱦᱩᱞ ᱞᱟᱹᱜᱤᱫ ᱥᱟᱯᱲᱟᱜ ᱯᱮ, ᱟᱯᱮᱭᱟᱜ ᱛᱤᱱᱟᱹᱜ ᱞᱟᱹᱲᱦᱟᱹᱭ ᱥᱟᱯᱟᱵ ᱠᱚ ᱢᱮᱱᱟᱜᱼᱟ, ᱱᱚᱣᱟ ᱠᱚ ᱡᱚᱛᱚ ᱧᱟᱢ ᱯᱮ᱾ ᱮᱱᱛᱮᱫ ᱱᱤᱛᱚᱜ ᱫᱚ ᱟᱵᱚᱣᱟᱜ ᱥᱚᱢᱚᱭ ᱦᱮᱡ ᱟᱠᱟᱱᱟ᱾ ᱟᱨ ᱪᱟᱦᱮ ᱫᱚᱵᱚᱱ ᱜᱩᱡᱩᱜ, ᱪᱟᱦᱮ ᱫᱚᱵᱚᱱ ᱵᱟᱧᱪᱟᱜ, ᱟᱵᱚᱣᱟᱜ ᱡᱩᱢᱤ ᱞᱟᱹᱜᱤᱫ, ᱟᱵᱚᱣᱟᱜ ᱥᱚᱢᱟᱡᱽ ᱞᱟᱹᱜᱤᱫ ᱱᱤᱛᱚᱜ ᱫᱚ ᱦᱩᱞ ᱛᱮᱜᱮ ᱦᱩᱭᱩᱜ ᱛᱟᱵᱚᱱᱟ᱾ ᱟᱨ ᱱᱚᱝᱠᱟ ᱞᱮᱠᱟ 30 ᱡᱩᱱ ᱨᱮ ᱦᱚᱲ ᱡᱟᱨᱣᱟ ᱠᱟᱛᱮ ᱫᱚᱥᱟᱨ ᱦᱤᱞᱳᱜ ᱜᱮ ᱠᱳᱞᱠᱟᱛᱟ, ᱚᱠᱚᱭ ᱫᱚ ᱚᱸᱰᱮᱱᱤᱡ ᱞᱟᱨᱰ ᱥᱟᱦᱮᱵ ᱮ ᱛᱟᱦᱮᱸ ᱠᱟᱱ, ᱩᱱᱤ ᱴᱷᱮᱱ ᱢᱩᱪᱟᱹᱫ ᱫᱷᱟᱣ ᱟᱠᱚᱣᱟᱜ ᱟᱹᱨᱡᱤ ᱮᱢᱚᱜ ᱞᱟᱹᱜᱤᱫ ᱠᱚ ᱪᱟᱞᱟᱜ ᱠᱟᱱ ᱛᱟᱦᱮᱸ ᱠᱟᱱᱟ, ᱢᱚᱦᱰᱟ ᱞᱮᱱᱟ᱾ ᱟᱨ ᱦᱩᱞ ᱨᱮᱭᱟᱜ ᱚᱠᱟ ᱮᱛᱚᱦᱚᱵ, ᱱᱚᱣᱟ ᱫᱚ 7 ᱡᱩᱞᱟᱭ, ᱱᱤᱛᱚᱜ ᱢᱮᱱᱟᱜ ᱯᱟᱸᱪ ᱠᱟᱹᱴᱷᱤᱭᱟᱹ ᱥᱩᱨ ᱵᱟᱹᱵᱩᱯᱩᱨ ᱧᱩᱛᱩᱢᱟᱱᱟᱜ ᱢᱤᱫᱴᱮᱱ ᱟᱛᱳ ᱨᱮ, ᱚᱸᱰᱮ ᱜᱮ ᱮᱦᱚᱵ ᱞᱮᱱᱟ᱾ ᱟᱨ ᱱᱚᱝᱠᱟ ᱞᱮᱠᱟᱛᱮ ᱱᱚᱣᱟ ᱚᱠᱟ ᱦᱩᱞ ᱦᱩᱭᱮᱱ, ᱱᱚᱣᱟ ᱫᱚ ᱯᱩᱨᱟᱹ ᱮᱠᱮᱱ ᱫᱟᱢᱤᱱᱤ ᱠᱚ ᱨᱮᱫᱚ ᱵᱟᱝ, ᱱᱚᱣᱟ ᱫᱚ ᱵᱟᱝᱜᱟᱞ ᱨᱮᱭᱟᱜ ᱚᱠᱟ ᱴᱚᱴᱷᱟ ᱠᱟᱱ, ᱱᱤᱛᱚᱜᱟᱜ ᱥᱟᱹᱭᱛᱤᱭᱟ ᱟᱨ ᱱᱚᱛᱮ ᱨᱟᱢᱯᱩᱨᱦᱟᱴ, ᱱᱚᱞᱦᱟᱴᱤ, ᱥᱤᱣᱲᱤ ᱟᱨ ᱯᱩᱨᱟᱹ ᱱᱚᱛᱮ ᱯᱩᱨᱟᱹ ᱥᱟᱱᱛᱟᱞ ᱯᱟᱨᱜᱟᱱᱟ ᱟᱨ ᱵᱤᱦᱟᱨ ᱨᱮᱭᱟᱜ ᱴᱚᱴᱷᱟ, ᱱᱚᱣᱟ ᱨᱮᱭᱟᱜ ᱚᱠᱟ ᱮᱨᱤᱭᱟ ᱛᱟᱦᱮᱸ ᱠᱟᱱ, ᱱᱚᱣᱟ ᱫᱚ ᱟᱹᱰᱤ ᱢᱟᱨᱟᱝ ᱮᱨᱤᱭᱟ ᱜᱮ ᱛᱟᱦᱮᱸ ᱠᱟᱱᱟ᱾ ᱟᱨ ᱥᱤᱫᱩ ᱫᱚ ᱠᱚᱢ ᱥᱮ ᱠᱚᱢ ᱯᱩᱨᱟᱹ ᱴᱚᱴᱷᱟ ᱨᱮ ᱛᱤᱱᱟᱹᱜ ᱥᱟᱱᱛᱟᱞ ᱦᱩᱞᱜᱟᱹᱨᱤᱭᱟᱹ ᱠᱚ ᱛᱟᱦᱮᱸ ᱠᱟᱱᱟ, ᱱᱚᱣᱟ ᱫᱚᱠᱚ ᱢᱮᱱᱟ 60,000, 60,000 ᱥᱟᱱᱛᱟᱞ ᱯᱷᱟᱹᱫ ᱠᱚᱣᱟᱜ ᱠᱚᱨᱮᱱ ᱩᱱᱤ ᱫᱚ ᱞᱤᱰᱟᱨ ᱮ ᱛᱟᱦᱮᱸ ᱠᱟᱱᱟ᱾ ᱟᱨ ᱱᱚᱝᱠᱟ ᱞᱮᱠᱟ ᱛᱮᱵᱚ ᱢᱮᱱᱟ ᱡᱮ ᱱᱚᱣᱟ ᱫᱚ ᱮᱥᱤᱭᱟ ᱢᱟᱨᱟᱝ ᱫᱤᱥᱚᱢ ᱨᱮᱭᱟᱜ ᱯᱟᱹᱦᱤᱞ ᱟᱨ ᱡᱚᱛᱚ ᱠᱷᱚᱡ ᱞᱟᱹᱴᱩ ᱢᱤᱫᱴᱮᱡ ᱦᱩᱞ ᱜᱮ ᱛᱟᱦᱮᱸ ᱠᱟᱱᱟ, ᱚᱠᱟ ᱫᱚ ᱥᱟᱫᱷᱟᱨᱚᱱ ᱦᱚᱲ ᱦᱚᱛᱮᱛᱮ, ᱥᱟᱫᱷᱟᱨᱚᱱ ᱦᱚᱲ ᱦᱚᱛᱮᱛᱮ ᱱᱚᱣᱟ ᱫᱚ ᱦᱩᱭ ᱟᱠᱟᱱ᱾ ᱚᱱᱟᱛᱮ ᱟᱵᱚ ᱵᱚᱱ ᱢᱮᱱᱟ ᱡᱮ ᱱᱚᱣᱟ ᱫᱚ ᱟᱵᱚ ᱦᱚᱲ ᱦᱚᱯᱚᱱ ᱞᱟᱹᱜᱤᱫ ᱟᱹᱰᱤ ᱜᱚᱨᱚᱵᱽ ᱟᱨ ᱢᱤᱫᱴᱮᱡ ᱡᱟᱹᱛᱤᱭᱟᱹᱨᱤ ᱩᱯᱨᱩᱢ ᱜᱮ ᱵᱮᱱᱟᱣ ᱟᱠᱟᱱᱟ ᱦᱩᱞ᱾ ᱦᱩᱞ ᱡᱩᱫᱤ ᱵᱟᱝ ᱦᱩᱭ ᱞᱮᱱ ᱠᱷᱟᱡ ᱯᱟᱥᱮᱡ ᱥᱟᱱᱛᱟᱞ ᱦᱚᱯᱚᱱ ᱠᱚᱣᱟᱜ ᱚᱠᱟ ᱱᱤᱛᱚᱜ ᱧᱩᱛᱩᱢ ᱢᱮᱱᱟᱜᱼᱟ ᱜᱚᱴᱟ ᱫᱩᱱᱤᱭᱟᱹ ᱨᱮ, ᱚᱱᱟ ᱫᱚ ᱯᱟᱥᱮᱡ ᱩᱱᱟᱹᱜ ᱩᱥᱟᱹᱨᱟ ᱥᱮ ᱚᱱᱠᱟ ᱫᱚ ᱵᱟᱝ ᱯᱟᱥᱱᱟᱣ ᱠᱚᱜᱼᱟ᱾ ᱢᱮᱱᱠᱷᱟᱱ ᱟᱵᱚᱨᱮᱱ ᱚᱠᱚᱭ ᱦᱩᱞ ᱨᱮᱱ ᱟᱹᱭᱩᱨ ᱠᱤᱱ ᱥᱤᱫᱚ, ᱠᱟᱹᱱᱦᱩ, ᱪᱟᱸᱫᱽ, ᱵᱷᱟᱭᱨᱚ, ᱱᱩᱠᱩ ᱠᱚᱣᱟᱜ ᱚᱠᱟ ᱞᱟᱲᱟᱣᱱᱟ ᱛᱟᱦᱮᱸ ᱠᱟᱱ, ᱦᱚᱲ ᱦᱚᱯᱚᱱ ᱠᱚ ᱪᱮᱛᱟᱱ ᱨᱮ ᱚᱠᱟ ᱠᱚᱪᱞᱚᱱ ᱟᱨ ᱥᱟᱱᱛᱟᱣ ᱦᱩᱭᱩᱜ ᱠᱟᱱ ᱛᱟᱦᱮᱸ ᱠᱟᱱ, ᱱᱚᱣᱟ ᱵᱟᱧᱪᱟᱣ ᱠᱚ ᱞᱟᱹᱜᱤᱫ ᱚᱠᱟ ᱥᱮᱸᱜᱮᱞ ᱠᱚ ᱞᱟᱜᱟᱣ ᱠᱮᱫ ᱟᱨ ᱱᱚᱣᱟ ᱥᱟᱱᱛᱟᱞ ᱫᱤᱥᱚᱢ ᱠᱚ ᱵᱟᱧᱪᱟᱣ ᱠᱮᱫ, ᱱᱚᱣᱟ ᱫᱚ ᱟᱵᱚᱣᱟᱜ ᱢᱤᱫᱴᱮᱡ ᱜᱚᱨᱚᱵᱽ ᱨᱮᱭᱟᱜ ᱱᱟᱜᱟᱢ ᱠᱟᱱ ᱜᱮᱭᱟ᱾ ᱦᱩᱞ ᱨᱮᱭᱟᱜ ᱟᱭᱢᱟ ᱜᱮ ᱠᱟᱛᱷᱟ ᱢᱮᱱᱟᱜᱼᱟ, ᱟᱨ ᱠᱚᱢ ᱥᱚᱢᱚᱭ ᱨᱮ ᱞᱟᱹᱭ ᱪᱟᱵᱟᱭ ᱦᱚᱸ ᱟᱹᱰᱤ ᱢᱟᱨᱟᱝ ᱟᱡᱷᱟᱴ ᱠᱟᱹᱢᱤ ᱠᱟᱱᱟ᱾ ᱟᱫᱚ ᱦᱩᱞ ᱚᱠᱟ ᱦᱩᱭᱮᱱ, ᱚᱱᱟ ᱛᱟᱭᱚᱢ ᱨᱮ ᱚᱠᱟ ᱪᱮᱫ ᱡᱚ ᱵᱚ ᱧᱟᱢ ᱠᱮᱫᱟ, ᱪᱮᱫ ᱯᱷᱚᱞᱟᱯᱷᱚᱞ ᱥᱚᱢᱟᱡᱽ ᱨᱮ ᱯᱟᱲᱟᱣ ᱮᱱᱟ? ᱨᱟᱹᱥᱠᱟᱹ ᱨᱮᱭᱟᱜ ᱠᱟᱛᱷᱟ ᱡᱮ ᱱᱚᱰᱮ ᱚᱠᱟ ᱫᱟᱢᱤᱱᱤ ᱠᱚ ᱵᱤᱠᱟᱹᱜ ᱠᱟᱱ ᱛᱟᱦᱮᱸ ᱠᱟᱱᱟ, ᱱᱚᱣᱟ ᱫᱚ ᱛᱤᱨᱮ ᱦᱩᱞ ᱛᱟᱭᱚᱢ ᱱᱚᱰᱮᱱ ᱠᱚ ᱚᱠᱚᱭ ᱤᱝᱨᱮᱡᱽ ᱚᱯᱷᱤᱥᱟᱨ ᱠᱚ ᱛᱟᱦᱮᱸ ᱠᱟᱱᱟ, ᱱᱚᱣᱟ ᱠᱚ ᱦᱩᱫᱤᱥ ᱠᱮᱫᱟ, ᱠᱷᱚᱸᱫᱽᱨᱚᱱ ᱠᱮᱫᱟ ᱠᱚ, ᱟᱹᱠᱷᱤᱨ ᱡᱮ ᱞᱟᱹᱲᱦᱟᱹᱭ ᱫᱚ ᱪᱮᱫ ᱞᱟᱹᱜᱤᱫ ᱦᱩᱭᱱᱟ, ᱪᱤᱠᱟᱛᱮ ᱦᱩᱭᱱᱟ᱾ ᱟᱨ ᱛᱤᱨᱮ ᱱᱚᱣᱟ ᱠᱚ ᱦᱩᱫᱤᱥ ᱠᱮᱫᱟ, ᱱᱚᱣᱟ ᱠᱚ ᱧᱮᱞ ᱠᱮᱫᱟ, ᱟᱨ ᱱᱚᱣᱟ ᱠᱚ ᱟᱹᱨᱤ ᱵᱟᱸᱫᱤ ᱠᱮᱫᱟ, ᱛᱚᱵᱮ ᱩᱱᱠᱩ ᱫᱚ ᱱᱚᱣᱟ ᱴᱚᱴᱷᱟ ᱫᱚ ᱥᱟᱱᱛᱟᱞ ᱯᱟᱨᱜᱟᱱᱟᱥ ᱧᱩᱛᱩᱢ ᱛᱮᱠᱚ ᱞᱟᱹᱭ ᱡᱟᱹᱦᱤᱨ ᱠᱮᱫᱟ᱾ ᱟᱨ ᱱᱚᱣᱟ ᱨᱮᱠᱚ ᱞᱟᱹᱭ ᱥᱚᱫᱚᱨ ᱠᱮᱫᱟ ᱡᱮ ᱱᱚᱣᱟ ᱴᱚᱴᱷᱟ ᱨᱮᱫᱚ ᱮᱠᱮᱱ ᱦᱚᱲ ᱦᱚᱯᱚᱱ ᱠᱚ ᱜᱤᱨᱟᱹᱵᱟᱹᱥᱤᱜᱼᱟ, ᱮᱴᱟᱜ ᱡᱟᱹᱛ ᱠᱚᱫᱚ ᱵᱟᱠᱚ ᱛᱟᱦᱮᱸ ᱫᱟᱲᱮᱭᱟᱜᱼᱟ ᱟᱨ ᱡᱟᱦᱟᱱᱟᱜ ᱠᱟᱹᱢᱤ ᱜᱮ ᱱᱚᱰᱮ ᱵᱟᱠᱚ ᱪᱤᱠᱟ ᱫᱟᱲᱮᱭᱟᱜᱼᱟ᱾ ᱱᱚᱣᱟ ᱫᱚ ᱢᱤᱫᱴᱮᱡ ᱥᱤᱨᱳᱯᱟ ᱞᱮᱠᱟ ᱦᱚᱲ ᱦᱚᱯᱚᱱ ᱠᱚ ᱞᱟᱹᱜᱤᱫ ᱦᱩᱭᱮᱱᱟ᱾ ᱟᱨ ᱱᱚᱣᱟ ᱦᱚᱸ ᱢᱤᱫᱴᱮᱡ ᱟᱹᱰᱤ ᱨᱟᱹᱥᱠᱟᱹ ᱟᱨ ᱜᱚᱨᱚᱵᱽ ᱨᱮᱭᱟᱜ ᱠᱟᱛᱷᱟ ᱜᱮ᱾ ᱟᱨ ᱦᱚᱲ ᱦᱚᱯᱚᱱᱟᱜ ᱚᱠᱟ ᱥᱮᱫᱟᱭ ᱠᱷᱚᱱ ᱦᱮᱡ ᱦᱤᱡᱩᱜ ᱠᱟᱱ ᱢᱟᱹᱡᱷᱤ ᱯᱟᱨᱜᱟᱱᱟ ᱵᱮᱵᱚᱥᱛᱷᱟ, ᱱᱚᱣᱟ ᱵᱮᱵᱚᱥᱛᱷᱟ ᱦᱚᱛᱮ ᱛᱮᱜᱮ ᱱᱚᱣᱟ ᱥᱟᱱᱛᱟᱞ ᱯᱟᱨᱜᱟᱱᱟ ᱨᱮ ᱢᱤᱢᱤᱫ ᱵᱤᱪᱟᱹᱨ ᱠᱟᱹᱢᱤ ᱦᱚᱨᱟ ᱥᱮ ᱦᱚᱲ ᱦᱚᱯᱚᱱᱟᱜ ᱚᱠᱟ ᱟᱹᱨᱤᱪᱟᱹᱞᱤ ᱠᱟᱱ, ᱱᱚᱣᱟ ᱫᱚ ᱪᱟᱞᱟᱣ ᱦᱤᱡᱩᱜ ᱨᱮᱜᱮ ᱢᱮᱱᱟᱜᱼᱟ᱾ ᱟᱨ ᱱᱚᱣᱟ ᱢᱤᱫᱴᱮᱡ ᱟᱹᱰᱤ ᱢᱟᱨᱟᱝ ᱩᱯᱨᱩᱢ ᱛᱟᱦᱮᱸᱭᱮᱱᱟ ᱡᱮ ᱦᱚᱲ ᱦᱚᱯᱚᱱᱟᱜ ᱚᱠᱟ ᱟᱠᱚᱣᱟᱜ ᱥᱟᱥᱚᱱ ᱵᱮᱵᱚᱥᱛᱷᱟ ᱢᱮᱱᱟᱜ, ᱢᱟᱹᱡᱷᱤ ᱯᱟᱨᱜᱟᱱᱟ, ᱱᱚᱣᱟ ᱢᱤᱫᱴᱮᱡ ᱜᱚᱴᱟ ᱫᱩᱱᱤᱭᱟᱹ ᱨᱮ ᱯᱟᱥᱱᱟᱣ ᱮᱱᱟ᱾ ᱟᱨ ᱱᱤᱛᱚᱜ ᱡᱩᱫᱤ ᱵᱚᱱ ᱧᱮᱞ ᱞᱮᱠᱷᱟᱡ ᱡᱮ ᱦᱩᱞ ᱛᱟᱭᱚᱢ ᱚᱠᱟ ᱢᱤᱫᱴᱮᱡ ᱵᱟᱠᱷᱨᱟ, ᱢᱤᱫᱴᱮᱡ ᱨᱟᱠᱷᱟ ᱡᱩᱢᱤ ᱦᱚᱲ ᱦᱚᱯᱚᱱ ᱠᱚ ᱞᱟᱹᱜᱤᱫ ᱦᱩᱭᱮᱱ, ᱤᱱᱟᱹ ᱛᱟᱭᱚᱢ ᱚᱠᱟ ᱮᱛᱚᱦᱚᱵ ᱨᱮ ᱛᱟᱦᱮᱸ ᱠᱟᱱ ᱦᱚᱲ ᱦᱚᱯᱚᱱ ᱠᱚ ᱪᱮᱛᱟᱱ ᱨᱮ ᱚᱠᱟ ᱢᱟᱦᱟᱡᱚᱱ ᱠᱚ ᱚᱠᱟ ᱠᱚ ᱠᱟᱹᱢᱤᱭᱮᱫ ᱠᱟᱱ ᱛᱟᱦᱮᱸ ᱠᱟᱱ, ᱵᱟᱹᱭ ᱵᱟᱹᱭᱛᱮ ᱱᱚᱣᱟ ᱠᱟᱹᱢᱤ ᱟᱨᱦᱚᱸ ᱱᱤᱛᱚᱜ ᱰᱷᱮᱨ ᱟᱠᱟᱱᱟ᱾ ᱵᱩᱨᱩ ᱠᱚ ᱱᱚᱰᱮ ᱩᱡᱟᱹᱲᱚᱜ ᱠᱟᱱᱟ, ᱡᱩᱢᱤ ᱡᱟᱭᱜᱟ ᱠᱚ ᱩᱡᱟᱹᱲᱚᱜ ᱠᱟᱱᱟ, ᱦᱚᱲ ᱦᱚᱯᱚᱱ ᱠᱚ ᱟᱠᱚᱣᱟᱜ ᱡᱩᱢᱤ ᱠᱚ ᱟᱹᱠᱷᱨᱤᱧᱮᱫ ᱠᱟᱱᱟ᱾ ᱱᱚᱣᱟ ᱫᱚ ᱢᱤᱫᱴᱮᱡ ᱵᱷᱟᱵᱽᱱᱟ ᱨᱮᱭᱟᱜ ᱠᱟᱛᱷᱟ ᱡᱮ ᱚᱠᱟ ᱡᱩᱢᱤ ᱟᱵᱚᱨᱮᱱ ᱦᱟᱯᱲᱟᱢ ᱠᱚ ᱟᱠᱚᱣᱟᱜ ᱢᱟᱭᱟᱢ ᱟᱹᱛᱩ ᱠᱟᱛᱮ, ᱢᱟᱭᱟᱢ ᱞᱤᱸᱜᱤ ᱠᱟᱛᱮ ᱟᱵᱚ ᱞᱟᱹᱜᱤᱫ ᱠᱚ ᱫᱚᱦᱚ ᱦᱚᱴᱚ ᱞᱮᱫ, ᱟᱵᱚ ᱞᱟᱹᱜᱤᱫ ᱠᱚ ᱨᱟᱹᱠᱷᱤ ᱡᱚᱜᱟᱣ ᱞᱮᱫ, ᱛᱮᱦᱮᱧ ᱚᱱᱟ ᱡᱩᱢᱤ ᱫᱚ ᱫᱟᱭᱟ ᱜᱮ ᱢᱮᱫ ᱥᱟᱢᱟᱝ ᱠᱷᱚᱱ ᱯᱚᱨᱡᱟᱹᱛ ᱠᱚ ᱴᱷᱮᱡ ᱪᱟᱞᱟᱜ ᱠᱟᱱᱟ᱾ ᱟᱫᱚ ᱱᱤᱛᱚᱜ ᱥᱚᱢᱚᱭ ᱦᱮᱡ ᱠᱟᱱᱟ ᱟᱨᱦᱚᱸ ᱢᱤᱫ ᱴᱷᱮᱡᱚᱜ ᱨᱮᱭᱟᱜ, ᱢᱤᱫ ᱡᱚᱢᱚᱠᱚᱜ ᱨᱮᱭᱟᱜ᱾ ᱡᱮᱢᱚᱱ ᱟᱵᱚᱨᱮᱱ ᱦᱟᱯᱲᱟᱢ ᱠᱚ ᱚᱠᱟ ᱦᱩᱞ ᱠᱚ ᱦᱩᱭ ᱦᱚᱪᱚ ᱞᱮᱫ, ᱚᱠᱟ ᱦᱩᱞ ᱠᱚ ᱥᱤᱨᱡᱟᱹᱣ ᱞᱮᱫ, ᱛᱮᱦᱮᱧ ᱟᱨᱦᱚᱸ ᱟᱵᱚ ᱚᱱᱟ ᱦᱩᱞ ᱠᱷᱚᱱ ᱢᱤᱫᱴᱮᱡ ᱥᱤᱠᱷᱟᱹᱣᱱᱟ ᱧᱟᱢ ᱡᱟᱹᱨᱩᱲ ᱠᱟᱱᱟ᱾ ᱚᱱᱟ ᱠᱷᱚᱡ ᱡᱮᱢᱚᱱ ᱟᱵᱚ ᱵᱚ ᱪᱮᱫ ᱡᱮ ᱪᱮᱫ ᱞᱮᱠᱟ ᱩᱱ ᱡᱚᱠᱷᱮᱡ ᱨᱮᱱ ᱦᱟᱯᱲᱟᱢ ᱠᱚ ᱵᱤᱱᱟᱹ ᱚᱞ ᱯᱟᱲᱦᱟᱣ ᱦᱚᱲ ᱱᱩᱱᱟᱹᱜ ᱟᱸᱴ ᱠᱚ ᱡᱩᱢᱤᱫ ᱞᱮᱱᱟ, ᱱᱩᱱᱟᱹᱜ ᱟᱸᱴ ᱠᱚ ᱡᱚᱢᱠᱟᱣ ᱞᱮᱫᱟ᱾ ᱢᱮᱱᱠᱷᱟᱱ ᱱᱤᱛᱚᱜ ᱟᱵᱚ ᱚᱞ ᱯᱟᱲᱦᱟᱣ ᱦᱚᱲ, ᱥᱤᱠᱷᱱᱟᱹᱛ ᱦᱚᱲ, ᱪᱮᱫᱟᱜ ᱱᱚᱝᱠᱟ ᱵᱟᱵᱚᱱ ᱢᱤᱫᱴᱷᱮᱡ ᱫᱟᱲᱮᱭᱟᱜ ᱠᱟᱱᱟ? ᱱᱚᱣᱟ ᱢᱤᱫᱴᱮᱡ ᱦᱩᱫᱤᱥ ᱨᱮᱭᱟᱜ ᱠᱟᱛᱷᱟ ᱠᱟᱱᱟ᱾ ᱟᱫᱚ ᱱᱚᱣᱟ ᱚᱠᱟ ᱦᱩᱞ ᱢᱟᱦᱟ ᱟᱵᱚ ᱵᱚᱱ ᱢᱟᱱᱟᱣᱮᱫ, ᱱᱚᱣᱟ ᱥᱚᱢᱚᱭ ᱨᱮ ᱱᱤᱛᱚᱜ ᱱᱚᱣᱟ ᱡᱤᱱᱤᱥ ᱟᱵᱚ ᱞᱟᱹᱜᱤᱫ ᱢᱤᱫᱴᱮᱱ ᱟᱹᱰᱤ ᱢᱟᱨᱟᱝ ᱪᱮᱞᱮᱧᱡᱽ ᱠᱟᱱᱟ, ᱢᱤᱫᱴᱮᱱ ᱞᱤᱞᱠᱟᱹᱨ ᱠᱟᱱᱟ, ᱡᱮ ᱪᱮᱫ ᱞᱮᱠᱟᱛᱮ ᱟᱨᱦᱚᱸ ᱟᱵᱚ ᱫᱚ ᱥᱮᱫᱟᱭᱟᱜ ᱚᱱᱟ ᱦᱩᱞ ᱟᱵᱚ ᱵᱚᱱ ᱨᱩᱣᱟᱹᱲ ᱫᱟᱲᱮᱭᱟᱜᱼᱟ᱾ ᱟᱫᱚ ᱟᱜ ᱥᱟᱨ, ᱛᱟᱨᱣᱟᱲᱤ, ᱠᱟᱹᱯᱤ ᱵᱚᱨᱞᱚᱢ ᱛᱮ ᱱᱤᱛᱚᱜ ᱞᱟᱹᱲᱦᱟᱹᱭ ᱵᱟᱝ ᱦᱩᱭᱩᱜᱼᱟ, ᱢᱮᱱᱠᱷᱟᱱ ᱟᱵᱚᱣᱟᱜ ᱠᱚᱞᱚᱢ ᱱᱚᱣᱟ ᱫᱚ ᱛᱟᱨᱣᱟᱲᱤ ᱠᱟᱱᱟ᱾ ᱱᱚᱣᱟ ᱨᱮᱜᱮ ᱟᱵᱚᱣᱟᱜ ᱫᱟᱲᱮ ᱢᱮᱱᱟᱜᱼᱟ᱾ ᱚᱞ ᱛᱮ, ᱚᱞᱚᱜ ᱟᱹᱠᱤᱞ ᱛᱮ ᱟᱵᱚ ᱵᱚᱱ ᱞᱟᱦᱟᱜᱼᱟ, ᱟᱵᱚᱣᱟᱜ ᱥᱚᱢᱟᱡᱽ ᱵᱚ ᱞᱟᱦᱟᱭᱟ, ᱥᱤᱠᱷᱱᱟᱹᱛ ᱥᱮᱫ ᱵᱚ ᱞᱟᱦᱟᱜᱼᱟ, ᱟᱵᱚᱣᱟᱜ ᱚᱠᱟ ᱟᱹᱭᱫᱟᱹᱨᱤ ᱠᱟᱱ, ᱟᱵᱚᱣᱟᱜ ᱚᱠᱟ ᱦᱚᱠ ᱠᱟᱱ, ᱱᱚᱣᱟ ᱵᱚ ᱞᱟᱹᱲᱦᱟᱹᱭ ᱩᱰᱩᱝᱟ᱾ ᱟᱨ ᱢᱤᱫᱴᱮᱡ ᱟᱵᱚᱣᱟᱜ ᱚᱠᱟ ᱩᱯᱨᱩᱢ ᱠᱟᱱ, ᱟᱵᱚᱣᱟᱜ ᱚᱠᱟ ᱡᱟᱹᱛ ᱠᱟᱱ, ᱱᱚᱣᱟ ᱫᱩᱱᱤᱭᱟᱹ ᱦᱚᱲ ᱥᱟᱢᱟᱝ ᱨᱮ ᱱᱚᱣᱟ ᱵᱚᱱ ᱵᱟᱧᱪᱟᱣ ᱫᱚᱦᱚ ᱫᱟᱲᱮᱭᱟᱜᱼᱟ᱾ ᱟᱨ ᱛᱟᱭᱚᱢ ᱫᱟᱨᱟᱢ ᱨᱮᱱ ᱚᱠᱚᱭ ᱱᱟᱣᱟ ᱯᱤᱲᱦᱤ ᱠᱟᱱᱟ ᱠᱚ, ᱩᱱᱠᱩ ᱦᱚᱸ ᱟᱵᱚ ᱢᱤᱫᱴᱮᱡ ᱱᱟᱣᱟ ᱩᱯᱨᱩᱢ, ᱚᱠᱟ ᱫᱚ ᱯᱤᱲᱦᱤ ᱪᱮᱛᱟᱱ ᱯᱤᱲᱦᱤ ᱥᱮᱫᱟᱭ ᱡᱚᱠᱷᱚᱡ ᱦᱮᱡ ᱦᱤᱡᱩᱜ ᱠᱟᱱ, ᱱᱚᱣᱟ ᱵᱚ ᱮᱢ ᱪᱟᱞ ᱫᱟᱲᱮᱭᱟᱠᱚ᱾ ᱟᱭᱢᱟ ᱥᱟᱨᱦᱟᱣ᱾ ᱦᱩᱞ ᱡᱚᱦᱟᱨ᱾ ᱟᱭᱢᱟ ᱥᱟᱨᱦᱟᱣ᱾ ᱢᱟᱱᱚᱛᱟᱱ ᱯᱨᱚᱯᱷᱮᱥᱚᱨ ᱢᱚᱦᱮᱱᱫᱨᱚ ᱵᱮᱥᱨᱟ, ᱟᱹᱰᱤ ᱢᱚᱡᱮᱢ ᱞᱟᱹᱭ ᱵᱩᱡᱷᱟᱹᱣᱟᱫ ᱵᱚᱱᱟ ᱡᱮ ᱟᱵᱚᱣᱟᱜ ᱚᱠᱟ ᱥᱟᱱᱛᱟᱲ ᱦᱩᱞ ᱦᱩᱭ ᱞᱮᱱ, ᱚᱱᱟ ᱫᱚ ᱯᱟᱹᱦᱤᱞ ᱟᱨ ᱡᱚᱛᱚ ᱠᱷᱚᱱ ᱢᱟᱨᱟᱝ ᱥᱟᱫᱷᱟᱨᱚᱱ ᱦᱚᱲ ᱦᱚᱛᱮᱛᱮ ᱦᱩᱭ ᱞᱮᱱ ᱮᱥᱤᱭᱟ ᱨᱮ ᱱᱚᱣᱟ ᱫᱚ ᱡᱚᱛᱚ ᱠᱷᱚᱱ ᱢᱟᱨᱟᱝ ᱦᱩᱞ ᱜᱮ ᱛᱟᱦᱮᱸ ᱠᱟᱱᱟ ᱢᱮᱱᱛᱮ᱾ ᱥᱮ ᱪᱮᱫ ᱞᱮᱠᱟᱛᱮ ᱡᱩᱠᱛᱤ ᱫᱤᱥᱚᱢ ᱥᱮ ᱫᱟᱢᱤᱱᱤ ᱠᱚ ᱚᱱᱠᱟ ᱠᱟᱛᱮ ᱪᱮᱫ ᱞᱮᱠᱟ ᱥᱟᱱᱛᱟᱲ ᱯᱟᱨᱜᱟᱱᱟ ᱵᱚᱱ ᱧᱟᱢ ᱞᱮᱫ, ᱚᱱᱟ ᱠᱚ ᱵᱟᱵᱚᱛ ᱟᱹᱰᱤ ᱢᱚᱡᱮᱢ ᱞᱟᱹᱭ ᱟᱸᱡᱚᱢᱟᱫ ᱵᱚᱱᱟ᱾ ᱚᱱᱟᱛᱮ ᱟᱭᱢᱟ ᱥᱟᱨᱦᱟᱣ᱾ ᱟᱫᱚ ᱱᱤᱛᱚᱜ ᱫᱚ ᱡᱮᱦᱮᱛᱩ ᱛᱮᱦᱮᱧ ᱫᱚᱵᱚᱱ ᱢᱟᱱᱟᱣᱮᱫ ᱠᱟᱱᱟ ᱥᱟᱱᱛᱟᱲ ᱦᱩᱞ ᱤᱫᱤ ᱠᱟᱛᱮ ᱛᱮᱦᱮᱧ ᱜᱟᱞᱢᱟᱨᱟᱣ, ᱡᱮᱢᱚᱱ ᱚᱱᱠᱟᱜᱮ ᱟᱵᱚᱣᱟᱜ ᱚᱠᱟ ᱮᱱᱮᱡ ᱥᱮᱨᱮᱧ, ᱚᱱᱟ ᱠᱚᱦᱚᱸ ᱱᱟᱥᱮ ᱮᱠᱥᱪᱮᱧᱡᱽ ᱨᱮᱭᱟᱜ ᱵᱮᱯᱟᱨ ᱢᱮᱱᱟᱜ ᱠᱟᱫᱟ᱾ ᱮᱱᱛᱮ ᱡᱩᱫᱤ ᱵᱚᱱ ᱫᱤᱥᱟᱹᱭᱟ, ᱢᱤᱫᱴᱮᱡ ᱠᱚᱞᱯᱚᱱᱟ ᱦᱟᱸᱥᱫᱟ ᱚᱠᱟᱭ ᱥᱮᱨᱮᱧ ᱟᱠᱟᱫ, ᱵᱤᱦᱟᱨ, ᱵᱮᱝᱜᱚᱞ, ᱟᱥᱟᱢ, ᱩᱲᱤᱥᱥᱟ, ᱡᱷᱟᱲᱠᱷᱚᱸᱰ ᱯᱚᱱᱚᱛ, ᱵᱚᱭᱦᱟ ᱢᱤᱥᱨᱟ, ᱢᱤᱫ ᱜᱮᱭᱟ ᱨᱚᱲ ᱞᱟᱸᱫᱟ, ᱢᱤᱫ ᱜᱮᱭᱟ ᱟᱹᱨᱤᱪᱟᱹᱞᱤ᱾ ᱯᱟᱥᱮᱡ ᱡᱤᱭᱳᱜᱨᱟᱯᱷᱤᱠᱟᱞ ᱠᱷᱟᱹᱛᱤᱨ ᱛᱮ ᱢᱤᱫ ᱵᱟᱨ ᱨᱚᱲ ᱞᱟᱸᱫᱟ ᱥᱮ ᱮᱱᱮᱡ ᱥᱮᱨᱮᱧ ᱨᱮᱭᱟᱜ ᱨᱟᱦᱟ ᱠᱚ ᱵᱚᱫᱚᱞ ᱟᱠᱟᱱᱟ, ᱢᱮᱱᱠᱷᱟᱱ ᱟᱥᱚᱞ ᱨᱮᱫᱚ ᱵᱚᱱ ᱢᱤᱫ ᱢᱟᱭᱟᱢ ᱠᱟᱱ ᱜᱮᱭᱟ᱾ ᱟᱫᱚ ᱚᱱᱟ ᱤᱭᱟᱹᱛᱮ ᱯᱟᱹᱦᱤᱞ ᱵᱚᱱ ᱟᱸᱡᱚᱢ ᱠᱮᱫᱟ ᱨᱟᱢ ᱠᱤᱥᱠᱩ ᱢᱚᱦᱟᱥᱚᱭᱟᱜ ᱥᱮᱨᱮᱧ᱾ ᱱᱤᱛᱚᱜ ᱫᱚ ᱢᱤᱫᱴᱮᱡ, ᱯᱟᱥᱮᱡ ᱟᱸᱡᱚᱢ ᱛᱮᱦᱚᱸ ᱛᱷᱚᱲᱟ ᱵᱚᱱ ᱞᱟᱸᱜᱟᱭᱮᱱᱟ, ᱟᱫᱚ ᱚᱱᱟᱛᱮ ᱛᱷᱚᱲᱟ ᱜᱟᱱ ᱵᱨᱮᱱ ᱥᱮ ᱢᱟᱭᱤᱱᱰ ᱠᱚ ᱯᱷᱨᱮᱥ ᱞᱟᱹᱜᱤᱫ ᱱᱮᱦᱚᱨᱟᱭ ᱠᱟᱹᱱᱟᱹᱧ ᱚᱜᱽᱱᱤᱠᱚᱱᱱᱟ ᱥᱚᱨᱮᱱ, ᱢᱟᱹᱭ ᱚᱜᱽᱱᱤᱠᱚᱱᱱᱟ ᱥᱚᱨᱮᱱ, ᱢᱟ, ᱢᱟᱹᱭ ᱚᱜᱽᱱᱤᱠᱚᱱᱱᱟ ᱥᱚᱨᱮᱱ ᱢᱤᱫᱴᱮᱡ ᱥᱮᱨᱮᱧ ᱟᱸᱡᱚᱢ ᱟᱵᱚᱱᱟ᱾ ᱱᱩᱭ ᱫᱚ, ᱦᱮᱸ, ᱟᱸᱡᱚᱢᱚᱜ ᱠᱟᱱᱟ᱾ ᱦᱮᱸ, ᱱᱩᱭ ᱫᱚ ᱱᱤᱭᱟᱹ ᱦᱟᱹᱞᱤ ᱠᱟᱡᱤ ᱱᱚᱡᱨᱩᱞ ᱤᱥᱞᱟᱢ ᱤᱭᱩᱱᱤᱵᱷᱟᱨᱥᱤᱴᱤ ᱨᱮ ᱮᱰᱩᱠᱮᱥᱚᱱ ᱰᱤᱯᱟᱨᱴᱢᱮᱱᱴ ᱨᱮ ᱱᱤᱛᱚᱜ ᱮᱢ.ᱮ ᱠᱚᱨᱟᱣᱮᱫ ᱠᱟᱱᱟ, ᱮᱢ.ᱮ ᱯᱷᱟᱨᱥᱴ ᱤᱭᱟᱨ, ᱟᱨ ᱚᱲᱟᱜ ᱛᱟᱭ ᱫᱚ ᱯᱩᱨᱩᱞᱤᱭᱟᱹ ᱡᱮᱞᱟ ᱨᱮ᱾ ᱟᱫᱚ ᱱᱚᱣᱟ ᱜᱮ ᱩᱱᱤᱭᱟᱜ ᱠᱷᱟᱴᱚ ᱩᱯᱨᱩᱢ ᱤᱧ ᱞᱟᱹᱭ ᱠᱮᱫ ᱛᱟᱭᱟ᱾ ᱟᱫᱚ ᱱᱮᱦᱚᱨᱟᱭ ᱠᱟᱱᱟ, ᱢᱟ ᱢᱤᱫᱴᱮᱡ ᱦᱩᱞ ᱪᱮᱛᱟᱱ ᱢᱤᱫᱴᱮᱡ ᱥᱮᱨᱮᱧ ᱛᱟᱵᱚᱱ᱾ ᱡᱚᱦᱟᱨ᱾ ᱛᱮᱦᱮᱧ ᱦᱩᱞ ᱢᱟᱦᱟ ᱞᱟᱥᱟᱲᱦᱮᱫ ᱛᱮ ᱡᱟᱦᱟᱸ ᱜᱟᱞᱚᱪ ᱟᱠᱷᱲᱟ ᱥᱟᱯᱲᱟᱣ ᱠᱟᱱᱟ, ᱚᱱᱟ ᱜᱟᱞᱚᱪ ᱟᱠᱷᱲᱟ ᱨᱮᱱ ᱥᱟᱱᱟᱢ ᱢᱟᱱᱚᱛᱟᱱ ᱢᱟᱱᱚᱛᱤᱭᱟᱹ ᱠᱚᱫᱚ ᱤᱧᱟᱹᱜ ᱜᱩᱱ ᱢᱟᱱᱟᱣ ᱡᱚᱦᱟᱨ᱾ ᱟᱨ ᱦᱩᱰᱤᱧ ᱦᱩᱰᱤᱧ ᱵᱚᱭᱦᱟ ᱢᱤᱥᱤ ᱠᱚᱫᱚ ᱫᱩᱞᱟᱹᱲ ᱛᱷᱩᱢ ᱥᱟᱶᱛᱮ ᱚᱞᱚᱜ ᱟᱵᱚᱱ, ᱯᱟᱲᱦᱟᱜ ᱟᱵᱚᱱ, ᱥᱟᱵ ᱟᱵᱚᱱ ᱱᱟᱯᱟᱭ ᱰᱟᱦᱟᱨ᱾ ᱤᱧ ᱫᱚ ᱚᱜᱽᱱᱤᱠᱚᱱᱱᱟ ᱥᱚᱨᱮᱱ, ᱠᱟᱡᱤ ᱱᱚᱡᱨᱩᱞ ᱤᱭᱩᱱᱤᱵᱷᱟᱨᱥᱤᱴᱤ ᱠᱷᱚᱱ ᱮᱰᱩᱠᱮᱥᱚᱱ ᱛᱮ ᱢᱟᱥᱴᱟᱨ ᱰᱤᱜᱽᱨᱤᱧ ᱠᱚᱨᱟᱣ ᱮᱫᱟ᱾ ᱛᱮᱦᱮᱧᱟᱜ ᱫᱤᱱ ᱞᱟᱹᱜᱤᱫ ᱢᱤᱫᱴᱟᱝ ᱥᱮᱨᱮᱧ ᱤᱧ ᱥᱟᱯᱲᱟᱣ ᱠᱟᱫᱟ᱾ ᱢᱟ ᱮᱱᱠᱷᱟᱱ ᱚᱱᱟᱜᱤᱧ ᱟᱨᱛᱤ ᱟᱯᱮ ᱠᱟᱱᱟ᱾ ᱥᱤᱫᱩ ᱠᱟᱹᱱᱩ ᱦᱩᱞ ᱜᱟᱹᱨᱭᱟᱹ, ᱢᱟᱭᱟᱢ ᱛᱟᱵᱮᱱ ᱟᱹᱰᱤ ᱫᱟᱹᱨᱭᱟᱹ᱾ ᱥᱤᱫᱩ ᱠᱟᱹᱱᱩ ᱦᱩᱞ ᱜᱟᱹᱨᱭᱟᱹ, ᱢᱟᱭᱟᱢ ᱛᱟᱵᱮᱱ ᱟᱹᱰᱤ ᱫᱟᱹᱨᱭᱟᱹ᱾ ᱥᱮᱸᱜᱮᱞ ᱞᱮᱠᱟ ᱵᱮᱱ ᱞᱟᱹᱲᱦᱟᱹᱭ ᱞᱮᱫᱟ ᱨᱮ, ᱫᱤᱥᱚᱢ ᱯᱷᱟᱹᱨᱭᱟᱹ ᱫᱚ᱾ ᱥᱮᱸᱜᱮᱞ ᱞᱮᱠᱟ ᱵᱮᱱ ᱞᱟᱹᱲᱦᱟᱹᱭ ᱞᱮᱫᱟ ᱨᱮ, ᱫᱤᱥᱚᱢ ᱯᱷᱟᱹᱨᱭᱟᱹ ᱫᱚ᱾ ᱟᱹᱵᱤᱱ ᱪᱮᱛᱟᱱ ᱜᱚᱜ ᱵᱷᱟᱹᱨᱭᱟᱹ, ᱜᱚᱲᱚ ᱜᱟᱛᱮ ᱞᱟᱹᱨᱟᱹᱭᱟᱹ ᱯᱟᱹᱨᱟᱹᱭᱟᱹ᱾ ᱛᱟᱵᱮᱱ ᱪᱮᱛᱟᱱ ᱜᱚᱜ ᱵᱷᱟᱹᱨᱭᱟᱹ, ᱜᱚᱲᱚ ᱜᱟᱛᱮ ᱞᱟᱹᱨᱟᱹᱭᱟᱹ ᱯᱟᱹᱨᱟᱹᱭᱟᱹ᱾ ᱡᱟᱦᱮᱨ ᱜᱟᱲ ᱨᱮ ᱟᱛᱟᱝ ᱞᱮᱫᱟ ᱵᱤᱱ ᱜᱩᱡᱩᱜ ᱵᱟᱧᱪᱟᱣ ᱠᱤᱨᱤᱭᱟᱹ᱾ ᱡᱟᱦᱮᱨ ᱜᱟᱲ ᱨᱮ ᱟᱛᱟᱝ ᱞᱮᱫᱟ ᱵᱤᱱ ᱜᱩᱡᱩᱜ ᱟᱭᱢᱟ ᱥᱟᱨᱦᱟᱣ, ᱟᱭᱢᱟ ᱥᱟᱨᱦᱟᱣ, ᱢᱟᱱᱚᱛᱤᱭᱟᱹ ᱚᱜᱽᱱᱤᱠᱚᱱᱱᱟ ᱥᱚᱨᱮᱱ, ᱟᱹᱰᱤ ᱢᱚᱡᱽ ᱥᱮᱨᱮᱧ ᱮᱢ ᱟᱸᱡᱚᱢᱟᱫ ᱵᱚᱱᱟ᱾